ᱱᱤᱛᱚᱜ ᱟᱸᱡᱚᱢ ᱛᱟᱵᱚᱱ ᱯᱮ ᱜᱟᱭᱟᱱ ᱥᱟᱠᱟᱢ ᱠᱮᱨᱟ ᱜᱚᱱᱚᱝ᱾ ᱚᱞ ᱟᱨ ᱥᱟᱯᱲᱟᱣ ᱟᱠᱟᱫᱟᱭ ᱡᱚᱫᱩᱱᱟᱛᱷ ᱴᱩᱰᱩ᱾ ᱜᱟᱭᱟᱱ ᱥᱟᱠᱟᱢ ᱠᱮᱨᱟ ᱜᱚᱱᱚᱝ᱾ ᱥᱚᱵᱟᱱ, ᱤᱥᱠᱩᱞ ᱚᱲᱟᱜ ᱨᱮᱱᱟᱜ ᱱᱚᱣᱟ ᱠᱩᱰᱟᱹᱢ ᱯᱤᱸᱰᱟᱹ ᱨᱮᱜᱮ ᱞᱟᱝ ᱫᱩᱲᱩᱵ ᱞᱮᱱ ᱜᱮ᱾ ᱦᱳᱭ, ᱢᱟᱥᱮ ᱟᱫᱚ ᱞᱟᱹᱭ ᱜᱚᱫ ᱢᱮ, ᱪᱮᱫ ᱮᱢ ᱞᱟᱹᱭᱮᱫ ᱛᱟᱦᱮᱸ ᱠᱟᱱᱟ? ᱠᱟᱛᱷᱟ ᱫᱚ ᱦᱩᱭᱩᱜ ᱠᱟᱱᱟ, ᱟᱞᱟᱝ ᱢᱟ ᱵᱟᱱᱟ ᱦᱚᱲ ᱜᱮ ᱯᱚᱨᱤᱠᱠᱷᱟ ᱨᱮᱫᱚ ᱞᱟᱝ ᱯᱟᱥ ᱠᱮᱫ, ᱢᱮᱱᱠᱷᱟᱱ ᱟᱞᱟᱝᱤᱡ ᱜᱟᱛᱮ ᱥᱤᱢᱚᱞᱟᱜ ᱨᱮᱡᱟᱞᱴ ᱮᱢ ᱟᱸᱡᱚᱢ ᱟᱠᱟᱫᱟ? ᱦᱳᱭ ᱭᱟ, ᱪᱮᱫ ᱠᱟᱱᱟ ᱩᱱᱤᱭᱟᱜ ᱨᱮᱡᱟᱞᱴ? ᱩᱱᱤ ᱫᱚ ᱵᱟᱭ ᱯᱟᱥ ᱫᱟᱲᱮ ᱠᱟᱣᱫᱟ᱾ ᱦᱮᱸ, ᱵᱟᱭ ᱯᱟᱥ ᱫᱟᱲᱮ ᱠᱟᱣᱫᱟ? ᱵᱟᱝ᱾ ᱤᱧ ᱫᱩᱧ ᱢᱚᱱᱮ ᱞᱮᱫᱟ ᱱᱮᱥ ᱫᱚ ᱥᱤᱢᱚᱞ ᱫᱚ ᱴᱷᱤᱠ ᱮ ᱯᱟᱥᱟ᱾ ᱤᱧᱟᱹᱜ ᱦᱚᱸᱛᱚ ᱭᱟ ᱚᱱᱟ ᱯᱟᱹᱛᱭᱟᱹᱣ ᱜᱮ ᱛᱟᱦᱮᱸ ᱠᱟᱱ ᱛᱤᱧᱟᱹ, ᱢᱮᱱᱠᱷᱟᱱ ᱵᱟᱝ, ᱢᱤᱫ ᱠᱞᱟᱥ ᱨᱮᱜᱮ ᱵᱟᱨ ᱫᱷᱟᱣ ᱮ ᱯᱷᱮᱞ ᱮᱱᱟ᱾ ᱥᱤᱢᱚᱞ ᱫᱚ ᱱᱮᱥ ᱫᱚ ᱟᱹᱰᱤ ᱡᱳᱨᱮ ᱠᱷᱟᱴᱟᱣ ᱞᱮᱱᱟ, ᱥᱤᱧ ᱧᱤᱫᱟᱹᱭ ᱯᱟᱲᱦᱟᱣ ᱞᱮᱱᱟ᱾ ᱟᱪᱪᱷᱟ, ᱥᱤᱢᱚᱞ ᱫᱚ ᱠᱤ ᱛᱟᱦᱞᱮ ᱱᱤᱛ ᱦᱚᱸ ᱚᱱᱟ ᱠᱞᱟᱥ ᱚᱲᱟᱜ ᱨᱮᱜᱮ ᱢᱮᱱᱟᱭᱟ? ᱦᱳᱭ᱾ ᱥᱚᱵᱟᱱᱫᱟ, ᱛᱟᱦᱚᱞᱮ ᱩᱱᱤ ᱵᱟᱹᱜᱤ ᱠᱟᱛᱮ ᱚᱲᱟᱜ ᱫᱚ ᱪᱤᱠᱟᱹ ᱛᱮᱞᱟᱝ ᱨᱩᱣᱟᱹᱲᱟ? ᱩᱱᱤ ᱵᱟᱹᱜᱤ ᱠᱟᱛᱮ ᱠᱤ ᱞᱟᱝ ᱪᱟᱞᱟᱣ ᱫᱟᱲᱮᱭᱟᱜᱼᱟ ᱭᱟ? ᱚᱦᱚᱞᱟᱝ ᱪᱟᱞᱟᱣ ᱠᱚᱜᱼᱟ᱾ ᱫᱤᱱᱟᱹᱢ ᱟᱵᱚ ᱫᱚ ᱢᱤᱫ ᱛᱮᱜᱮ ᱦᱤᱡᱩᱜ ᱟᱵᱚᱱ, ᱢᱤᱫ ᱛᱮᱵᱚᱱ ᱪᱟᱞᱟᱜᱼᱟ᱾ ᱟᱨ ᱛᱮᱦᱮᱧ ᱠᱤ ᱞᱟᱝ ᱵᱟᱹᱜᱤ ᱦᱚᱴᱚ ᱫᱟᱲᱮᱭᱟᱭᱟ? ᱚᱦᱚ ᱠᱮᱭᱟᱞᱟᱝ᱾ ᱪᱚᱞᱚ, ᱟᱡ ᱴᱷᱮᱱ ᱜᱮᱞᱟᱝ ᱪᱟᱞᱟᱣ ᱞᱮᱱ ᱜᱮ᱾ ᱱᱤᱛᱚᱜ ᱫᱚ ᱟᱡᱟᱜ ᱢᱚᱱᱮ ᱡᱤᱣᱤ ᱫᱚ ᱱᱟᱥᱮᱱᱟᱜ ᱨᱮᱦᱚᱸ ᱴᱷᱤᱠ ᱞᱟᱲᱮᱡ ᱟᱠᱟᱱ ᱛᱟᱭᱟ᱾ ᱦᱳᱭ, ᱪᱚᱞᱚ ᱞᱟᱝ᱾ ᱵᱟᱝ, ᱵᱟᱹᱧ ᱯᱟᱥ ᱫᱟᱲᱮᱭᱟᱫᱟ᱾ ᱡᱟᱦᱟᱸ ᱤᱧ ᱡᱟᱱᱟᱢ ᱮᱱᱟ ᱱᱩᱱᱟᱹᱜ ᱱᱤᱡᱩᱨ ᱦᱟᱛᱟᱝ ᱟᱛᱮ᱾ ᱥᱤᱢᱚᱞ, ᱟᱢᱟᱜ ᱯᱷᱮᱞ ᱠᱷᱟᱹᱛᱤᱨ ᱟᱹᱞᱤᱧ ᱦᱚᱸ ᱟᱹᱰᱤ ᱫᱩᱠ ᱟᱨ ᱠᱚᱥᱴᱚ ᱞᱤᱧ ᱟᱴᱠᱟᱨ ᱟᱠᱟᱫᱟ ᱭᱟ ᱥᱤᱢᱚᱞ᱾ ᱟᱹᱰᱤ ᱡᱳᱨ ᱞᱤᱧ ᱟᱴᱠᱟᱨ ᱟᱠᱟᱫᱟ᱾ ᱟᱹᱞᱤᱧᱟᱜ ᱵᱟᱱᱟ ᱦᱚᱲᱟᱜ ᱜᱮ ᱯᱩᱨᱟᱹ ᱯᱟᱹᱛᱭᱟᱹᱣ ᱛᱟᱦᱮᱸ ᱠᱟᱱᱟ, ᱟᱢ ᱫᱚ ᱱᱮᱥ ᱫᱚᱢ ᱯᱟᱥ ᱜᱮᱭᱟ᱾ ᱢᱮᱱᱠᱷᱟᱱ ᱤᱧᱟᱹᱜ ᱢᱚᱱᱮ ᱦᱩᱭᱩᱜ ᱠᱟᱱᱟ, ᱥᱤᱢᱚᱞᱟᱜ ᱱᱚᱢᱵᱚᱨ ᱫᱚ ᱴᱷᱤᱠ ᱴᱷᱤᱠ ᱵᱟᱝ ᱠᱚ ᱨᱟᱠᱟᱵ ᱟᱠᱟᱫᱟ᱾ ᱵᱟᱨᱤᱱ, ᱤᱧᱤᱧ ᱵᱩᱡᱷᱟᱹᱣ ᱧᱟᱢ ᱮᱫᱟ, ᱤᱧᱟᱹᱜ ᱱᱚᱢᱵᱚᱨ ᱠᱚᱫᱚ ᱟᱵᱚᱨᱮᱱ ᱜᱩᱨᱩ ᱠᱚᱫᱚ ᱴᱷᱤᱠ ᱴᱷᱤᱠ ᱜᱮᱠᱚ ᱨᱟᱠᱟᱵ ᱟᱠᱟᱫᱟ ᱭᱟ᱾ ᱤᱧ ᱫᱚ ᱠᱚᱢ ᱠᱚᱢ ᱱᱟᱢᱵᱟᱨ ᱜᱤᱧ ᱧᱟᱢ ᱟᱠᱟᱫᱟ᱾ ᱤᱧ ᱫᱚ ᱥᱟᱹᱨᱤᱜᱤᱧ ᱯᱷᱮᱞ ᱟᱠᱟᱱᱟ ᱭᱟ᱾ ᱟᱹᱵᱤᱱ ᱫᱚ ᱵᱟᱱᱟ ᱦᱚᱲ ᱵᱤᱱ ᱯᱟᱥ ᱟᱠᱟᱫᱟ᱾ ᱟᱹᱰᱤ ᱨᱟᱹᱥᱠᱟᱹ ᱨᱮᱱᱟᱜ ᱫᱤᱱ ᱛᱟᱵᱤᱱ᱾ ᱤᱧᱟᱹᱜ ᱫᱩᱠ ᱛᱮᱫᱚ ᱵᱟᱹᱧ ᱫᱩᱠ ᱦᱚᱪᱚ ᱟᱵᱮᱱᱟ ᱭᱟ᱾ ᱛᱮᱦᱮᱧ ᱫᱚ ᱤᱧ ᱫᱚ ᱟᱵᱮᱱ ᱥᱚᱸᱜᱮ ᱛᱮ ᱚᱦᱚᱧ ᱜᱟᱛᱮ ᱠᱚᱜᱼᱟ᱾ ᱛᱟ ᱠᱤ ᱦᱩᱭ ᱫᱟᱲᱮᱭᱟᱜᱼᱟ ᱥᱤᱢᱚᱞ? ᱫᱤᱱᱟᱹᱢ ᱜᱮ ᱟᱵᱚ ᱫᱚ ᱢᱤᱫ ᱛᱮ ᱜᱟᱛᱮ ᱜᱟᱛᱮ ᱥᱠᱩᱞ ᱵᱚᱱ ᱦᱤᱡᱩᱜᱼᱟ, ᱜᱟᱛᱮ ᱜᱟᱛᱮ ᱢᱤᱫ ᱛᱮ ᱚᱲᱟᱜ ᱵᱚᱱ ᱨᱩᱣᱟᱹᱲᱟ᱾ ᱟᱢᱟᱜ ᱫᱩᱠ ᱨᱮᱱ ᱵᱷᱟᱹᱜᱤ ᱵᱟᱝ ᱦᱩᱭ ᱠᱟᱛᱮ ᱠᱤ ᱞᱤᱧ ᱛᱟᱦᱮᱸ ᱫᱟᱲᱮᱭᱟᱜᱼᱟ ᱭᱟ? ᱥᱤᱢᱚᱞ ᱫᱟ, ᱪᱚᱞᱚ ᱛᱮᱦᱮᱧ ᱫᱚ ᱚᱲᱟᱜ ᱵᱚᱱ ᱪᱟᱞᱟᱣ ᱞᱮᱱ ᱜᱮ᱾ ᱵᱟᱝ ᱭᱟ, ᱛᱮᱦᱮᱧ ᱫᱚ ᱤᱧ ᱮᱠᱞᱟ ᱜᱤᱧ ᱪᱟᱞᱟᱜᱼᱟ᱾ ᱟᱵᱤᱱ ᱠᱤ ᱵᱟᱝ ᱵᱤᱱ ᱵᱩᱡᱷᱟᱹᱣ ᱫᱟᱲᱮᱭᱟᱜ ᱠᱟᱱᱟ ᱤᱧᱟᱹᱜ ᱠᱚᱲᱟᱢ ᱛᱟᱞᱟᱨᱮ ᱡᱤᱣᱤ ᱚᱠᱟ ᱞᱮᱠᱟ ᱦᱮᱰᱮᱡᱚᱜ ᱠᱟᱱ ᱛᱤᱧᱟᱹ? ᱥᱤᱢᱚᱞ᱾ ᱮᱠᱮᱱ ᱤᱱᱟᱹ ᱥᱩᱢᱩᱝ ᱫᱚ ᱵᱟᱝ ᱭᱟ, ᱤᱧ ᱫᱟᱫᱟ ᱚᱱᱟᱨᱥ ᱟᱛᱮ BSc ᱯᱟᱲᱦᱟᱜ ᱠᱟᱱᱟ᱾ ᱢᱤᱥᱨᱟᱧ ᱦᱚᱸ ᱞᱟᱜᱟ ᱛᱤᱭᱳᱜ ᱞᱮᱠᱟᱭ ᱞᱟᱜᱟ ᱛᱤᱭᱳᱜ ᱠᱤᱫᱤᱧᱟ᱾ ᱤᱧ ᱵᱟᱵᱟ ᱦᱚᱸ ᱦᱟᱭ ᱥᱠᱩᱞ ᱨᱤᱱᱤᱡ ᱢᱟᱪᱮᱫ, ᱢᱮᱱᱠᱷᱟᱱ ᱤᱧ ᱥᱩᱢᱩᱝ ᱜᱤᱧ ᱦᱩᱭᱱᱟ ᱦᱚᱛᱚᱵᱷᱟᱜᱟ ᱫᱚ᱾ ᱟᱹᱵᱤᱱ ᱠᱤᱵᱤᱱ ᱵᱟᱲᱟᱭᱟ, ᱫᱤᱱ ᱠᱟᱞᱚᱢᱤᱧ ᱯᱷᱮᱞ ᱞᱮᱫ ᱨᱮᱜᱮ ᱤᱧ ᱵᱟᱵᱟ ᱫᱚ ᱠᱩᱞ ᱞᱮᱠᱟᱭ ᱜᱟᱨᱡᱟᱣ ᱵᱮᱨᱮᱫ ᱟᱠᱟᱱᱟ᱾ ᱱᱟ ᱪᱷᱩᱛ ᱱᱟ ᱵᱷᱩᱛ ᱮᱜᱮᱨ ᱟᱠᱟᱫᱤᱧᱟᱭᱟ᱾ ᱱᱮᱥ ᱦᱚᱸ ᱥᱟᱭ ᱥᱟᱭ ᱴᱟᱠᱟ ᱠᱷᱚᱨᱚᱪ ᱠᱟᱛᱮ ᱦᱚᱸ ᱯᱨᱟᱭᱵᱷᱮᱴ ᱤᱧ ᱯᱟᱲᱦᱟᱣ ᱮᱱᱟ, ᱢᱮᱱᱠᱷᱟᱱ ᱵᱟᱹᱧ ᱯᱟᱥ ᱫᱟᱲᱮᱭᱟᱫᱮᱭᱟ, ᱵᱟᱹᱧ ᱯᱟᱥ ᱫᱟᱲᱮᱭᱟᱫᱟ᱾ ᱟᱨ ᱟᱵᱮᱱ ᱫᱚ ᱵᱤᱱᱟᱹ ᱯᱨᱟᱭᱵᱷᱮᱴ ᱛᱮᱜᱮ ᱡᱟᱣ ᱥᱮᱨᱢᱟ ᱵᱮᱱ ᱯᱟᱥ ᱤᱫᱤᱭᱮᱫᱟ᱾ ᱞᱟᱹᱭ ᱠᱤᱧᱟ ᱵᱤᱱ, ᱪᱮᱫᱟᱜ? ᱥᱤᱢᱚᱞ, ᱚᱱᱟ ᱠᱚ ᱠᱟᱛᱷᱟ ᱫᱚ ᱱᱤᱛ ᱫᱚ ᱤᱠᱟᱹ ᱠᱟᱜ ᱢᱮ᱾ ᱥᱚᱵᱟᱱ, ᱵᱟᱹᱨᱤᱱ, ᱫᱟᱭᱟ ᱠᱟᱛᱮ ᱛᱮᱦᱮᱧ ᱫᱚ ᱮᱠᱞᱟ ᱜᱮ ᱛᱟᱦᱮᱸ ᱦᱚᱪᱚᱧ ᱯᱮ ᱫᱮᱭᱟ, ᱮᱠᱞᱟ ᱜᱮ ᱛᱟᱦᱮᱸ ᱦᱚᱪᱚᱧ ᱯᱮ᱾ ᱧᱮᱞ ᱧᱮᱞ ᱛᱮ ᱛᱟᱨᱟᱥᱤᱧ ᱮᱱᱟ᱾ ᱱᱤᱛᱚᱜ ᱫᱚ ᱪᱮᱫ ᱤᱧ ᱪᱤᱠᱟᱹᱭᱟ? ᱚᱠᱟᱛᱤᱧ ᱪᱟᱞᱟᱜᱼᱟ? ᱚᱲᱟᱜ? ᱵᱟᱝ, ᱚᱲᱟᱜ ᱫᱚ ᱟᱫᱚ ᱛᱤᱥ ᱦᱚᱸ ᱵᱟᱹᱧ ᱨᱩᱣᱟᱹᱲᱟ᱾ ᱚᱲᱟᱜ ᱤᱧ ᱨᱩᱣᱟᱹᱲ ᱪᱟᱞᱟᱣ ᱞᱮᱱᱠᱷᱟᱱ ᱤᱧ ᱵᱟᱵᱟ ᱡᱮ ᱱᱟᱦᱟᱜ ᱠᱷᱟᱱ ᱨᱳᱦᱮᱫ ᱛᱮ ᱮᱠᱟᱠᱟᱨ ᱪᱟᱵᱟᱧᱟᱭ, ᱚᱱᱟ ᱫᱚ ᱵᱮᱥ ᱴᱷᱤᱠ ᱜᱤᱧ ᱵᱩᱡᱷᱟᱹᱣ ᱧᱟᱢ ᱮᱫᱟ᱾ ᱪᱟᱞᱟᱜ ᱟᱹᱧ ᱡᱟᱦᱟᱸ ᱢᱟᱱ ᱛᱟᱦᱟᱸ᱾ ᱩᱱᱟᱹᱜ ᱠᱩᱨᱩᱢᱩᱴᱩ ᱠᱟᱛᱮ ᱦᱚᱸ ᱡᱚᱠᱷᱚᱱ ᱵᱟᱹᱧ ᱯᱟᱥ ᱫᱟᱲᱮᱭᱟᱫᱮᱭᱟ, ᱵᱟᱹᱧ ᱮᱢ ᱫᱟᱲᱮᱭᱟᱫᱮᱭᱟ ᱤᱧ ᱵᱟᱵᱟ ᱯᱟᱥ ᱨᱮᱱᱟᱜ ᱨᱟᱹᱥᱠᱟᱹ, ᱟᱫᱚ ᱚᱲᱟᱜ ᱜᱮ ᱵᱟᱹᱧ ᱪᱟᱞᱟᱜᱼᱟ᱾ ᱡᱤᱵᱚᱱ ᱨᱮ ᱥᱠᱩᱞ ᱥᱮᱱ ᱦᱚᱸ ᱟᱫᱚ ᱵᱟᱹᱧ ᱥᱟᱢᱟᱝᱟ᱾ ᱵᱟᱝ, ᱛᱤᱥ ᱦᱚᱸ ᱵᱟᱝ, ᱮᱠᱫᱚᱢ ᱜᱮ ᱵᱟᱝ᱾ ᱥᱚᱵᱟᱱ ᱫᱟ᱾ ᱚᱠᱚᱭ? ᱤᱧ ᱜᱮ ᱥᱚᱵᱟᱱ ᱫᱟ, ᱥᱤᱞᱤ ᱥᱤᱛᱞᱤ᱾ ᱚ, ᱟᱪᱪᱷᱟ᱾ ᱥᱚᱵᱟᱱ ᱫᱟ, ᱵᱤᱱᱤᱰ ᱨᱮᱱᱟᱜ ᱚᱨᱡᱚ ᱫᱚ ᱩᱰᱩᱠ ᱮᱱᱟ? ᱦᱳᱭ ᱥᱤᱛᱞᱤ᱾ ᱤᱧ ᱥᱤᱢᱚᱞ ᱫᱟᱫᱟ ᱚᱨᱡᱚ ᱫᱚ ᱮᱱᱠᱷᱟᱱ? ᱟᱢ ᱥᱤᱢᱚᱞ ᱫᱟᱫᱟ ᱚᱨᱡᱚ ᱫᱚ? ᱪᱮᱫ? ᱛᱷᱤᱨ ᱮᱱ ᱫᱚᱢ ᱥᱚᱵᱟᱱ ᱫᱟ? ᱵᱟᱝ ᱵᱷᱟᱜᱤᱭᱟ ᱥᱤᱛᱞᱤ᱾ ᱵᱟᱝ ᱵᱷᱟᱜᱤᱭᱟ ᱢᱟᱱᱮ? ᱵᱟᱭ ᱯᱟᱥ ᱫᱟᱲᱮ ᱠᱟᱣᱫᱟ᱾ ᱵᱟᱭ ᱯᱟᱥ ᱫᱟᱲᱮ ᱠᱟᱣᱫᱟ? ᱵᱟᱝ ᱥᱤᱛᱞᱤ᱾ ᱤᱧ ᱥᱤᱢᱚᱞ ᱫᱟᱫᱟ ᱫᱚ ᱮᱱᱠᱷᱟᱱ ᱱᱮᱥ ᱦᱚᱸ ᱤᱱᱟᱹ ᱢᱤᱫ ᱠᱞᱟᱥ ᱨᱮᱜᱮᱭ ᱯᱷᱮᱞ ᱮᱱᱟ᱾ ᱯᱟᱥ ᱨᱮᱱᱟᱜ ᱟᱸᱥ ᱫᱚᱦᱚ ᱠᱟᱛᱮ ᱤᱧ ᱥᱤᱢᱚᱞ ᱫᱟᱫᱟ ᱫᱚ ᱟᱹᱰᱤ ᱵᱟᱹᱲᱛᱤᱭ ᱯᱟᱲᱦᱟᱣ ᱞᱮᱱᱟ᱾ ᱥᱤᱧ ᱧᱤᱫᱟᱹ ᱯᱟᱲᱦᱟᱣ ᱟᱨ ᱯᱟᱲᱦᱟᱣ ᱵᱷᱮᱫ ᱨᱮᱜᱮᱭ ᱛᱟᱦᱮᱸᱭᱮᱱᱟ᱾ ᱮᱱ ᱨᱮᱦᱚᱸᱭ ᱯᱷᱮᱞ ᱮᱱᱟ᱾ ᱦᱳᱭ ᱥᱤᱛᱞᱤ, ᱟᱞᱮ ᱦᱚᱸ ᱡᱷᱚᱛᱚ ᱜᱮᱞᱮ ᱟᱸᱥ ᱞᱮᱱᱟ ᱡᱮ ᱱᱮᱥ ᱫᱚ ᱟᱢ ᱫᱟᱫᱟ ᱫᱚᱭ ᱯᱟᱥ ᱜᱮᱭᱟ, ᱢᱮᱱᱠᱷᱟᱱ ᱟᱞᱮ ᱫᱚ ᱡᱷᱚᱛᱚ ᱞᱮ ᱯᱟᱥ ᱠᱮᱫᱟ, ᱟᱡ ᱛᱮᱫ ᱜᱮᱭ ᱯᱷᱮᱞ ᱮᱱᱟ᱾ ᱥᱤᱛᱞᱤ, ᱪᱮᱫ ᱚᱱᱠᱟ ᱫᱚᱢ ᱠᱚᱭᱚᱜ ᱠᱮᱫᱟ? ᱠᱚᱭᱚᱜ ᱫᱚ ᱵᱟᱝᱟ ᱥᱚᱵᱟᱱ ᱫᱟ, ᱤᱧ ᱵᱟᱵᱟ ᱵᱚᱛᱚᱨᱟᱱ ᱢᱩᱴᱷᱟᱹᱱᱤᱧ ᱫᱤᱥᱟᱹ ᱛᱤᱭᱳᱜ ᱜᱚᱫ ᱠᱮᱫᱟ᱾ ᱢᱟᱱᱮ? ᱫᱤᱱ ᱠᱟᱞᱚᱢ ᱤᱧ ᱥᱤᱢᱚᱞ ᱫᱟᱫᱟ ᱯᱷᱮᱞ ᱨᱮᱱᱟᱜ ᱠᱟᱛᱷᱟ ᱟᱸᱡᱚᱢ ᱠᱟᱛᱮ ᱥᱮᱸᱜᱮᱞ ᱞᱮᱠᱟᱭ ᱨᱟᱹᱜᱤ ᱞᱮᱱᱟ᱾ ᱨᱟᱹᱜᱤ ᱛᱮ ᱤᱧ ᱥᱤᱢᱚᱞ ᱫᱟᱫᱟ ᱫᱚ ᱱᱟᱪᱷᱩᱛ ᱱᱟᱵᱷᱩᱛ ᱮ ᱮᱜᱮᱨ ᱞᱮᱫᱮᱭᱟ᱾ ᱱᱮᱥᱚᱜ ᱦᱚᱸ ᱟᱨᱦᱚᱸ ᱥᱤᱢᱚᱞ ᱫᱟᱫᱟ ᱤᱱᱟᱹ ᱠᱞᱟᱥ ᱨᱮᱜᱮ ᱯᱷᱮᱞ ᱮᱱᱟ᱾ ᱤᱧ ᱵᱟᱵᱟ ᱠᱤ ᱱᱟᱜ ᱠᱷᱟᱱ ᱵᱩᱜᱤᱭᱟᱜ ᱮ ᱫᱚᱦᱚᱭᱮᱭᱟ? ᱥᱤᱛᱞᱤ, ᱛᱮᱦᱮᱧ ᱫᱚ ᱟᱢ ᱵᱟᱵᱟ ᱫᱚ ᱮᱠᱟᱞ ᱜᱮ ᱵᱟᱝ ᱯᱮ ᱨᱩᱦᱮᱫ ᱦᱚᱪᱚᱣᱟᱭᱟ᱾ ᱵᱟᱨ ᱥᱮᱨᱢᱟ ᱯᱷᱮᱞ ᱨᱮᱱᱟᱜ ᱵᱤᱪᱷᱳᱠ ᱡᱟᱞᱟ ᱜᱮ ᱥᱤᱢᱚᱞᱟᱜ ᱠᱚᱲᱟᱢ ᱪᱟᱞᱟ ᱨᱮ ᱟᱹᱰᱤ ᱡᱳᱨ ᱦᱮᱰᱮᱡᱚᱜ ᱠᱟᱱ ᱛᱟᱭᱟ᱾ ᱛᱮᱦᱮᱧ ᱥᱠᱩᱞ ᱨᱮ ᱟᱹᱰᱤ ᱡᱳᱨᱮ ᱨᱟᱜ ᱟᱠᱟᱫᱟ᱾ ᱨᱟᱜ ᱟᱠᱟᱫᱟᱭ? ᱦᱮᱸ ᱥᱤᱛᱞᱤ, ᱟᱹᱞᱤᱧ ᱥᱚᱸᱜᱮ ᱛᱮ ᱟᱹᱜᱩ ᱞᱟᱹᱜᱤᱫ ᱵᱟᱨᱤᱱ ᱛᱟᱹᱞᱤᱧ ᱟᱹᱰᱤ ᱞᱤᱧ ᱠᱩᱨᱩᱢᱩᱴᱩ ᱞᱮᱫᱟ, ᱢᱮᱱᱠᱷᱟᱱ ᱵᱟᱝᱞᱤᱧ ᱟᱹᱜᱩ ᱫᱟᱲᱮᱭᱟᱫᱮᱭᱟ᱾ ᱚᱱᱟ ᱪᱮᱛᱟᱱ ᱟᱨᱦᱚᱸ ᱡᱩᱫᱤ ᱯᱮ ᱨᱳᱦᱮᱫᱮᱭᱟ, ᱛᱚᱵᱮ ᱠᱷᱟᱱ ᱠᱟᱹᱦᱤᱥ ᱛᱮ ᱵᱟᱝ ᱟᱥᱟᱜ ᱦᱚᱨ ᱛᱮ ᱛᱟᱲᱟᱢ ᱮᱢᱟᱱ ᱠᱮᱭᱟ᱾ ᱚᱱᱟ ᱢᱟᱛᱚ ᱟᱹᱰᱤ ᱥᱟᱹᱨᱤ ᱠᱟᱛᱷᱟ ᱠᱟᱱ ᱜᱮᱭᱟ ᱥᱚᱵᱟᱱ ᱫᱟ, ᱢᱮᱱᱠᱷᱟᱱ ᱤᱧ ᱵᱟᱵᱟ ᱫᱚᱞᱮ ᱪᱤᱠᱟᱹ ᱵᱟᱪᱚ ᱠᱮᱭᱟ? ᱮᱢᱱᱤ ᱨᱮᱜᱮ ᱤᱧ ᱵᱟᱵᱟ ᱫᱚ ᱟᱹᱰᱤ ᱨᱟᱹᱜᱤᱭᱟᱱ ᱜᱮᱭᱟ᱾ ᱨᱟᱹᱜᱤ ᱞᱮᱱᱠᱷᱟᱱᱮ ᱤᱧ ᱟᱭᱳ ᱦᱚᱸ ᱤᱧ ᱵᱟᱵᱟ ᱥᱟᱶ ᱨᱚᱲ ᱨᱮᱱᱟᱜ ᱫᱤᱞ ᱜᱮ ᱵᱟᱝ ᱦᱩᱭᱩᱜ ᱛᱟᱭᱟ᱾ ᱥᱤᱛᱞᱤ, ᱮᱱ ᱨᱮᱦᱚᱸ ᱛᱮᱦᱮᱧ ᱫᱚ ᱟᱢ ᱵᱟᱵᱟ ᱫᱚ ᱵᱟᱪᱚ ᱠᱟᱛᱮ ᱜᱮ ᱦᱩᱭᱩᱜ ᱛᱟᱯᱮᱭᱟ᱾ ᱟᱪᱪᱷᱟ ᱥᱚᱵᱟᱱ ᱫᱟ, ᱱᱤᱛᱚᱜ ᱮᱱᱠᱷᱟᱱ ᱤᱧ ᱥᱤᱢᱚᱞ ᱫᱟᱫᱟ ᱫᱚ ᱚᱠᱟᱨᱮᱭ ᱛᱟᱦᱮᱸ ᱫᱟᱲᱮᱭᱟᱜᱼᱟ? ᱤᱧᱟᱹᱜ ᱢᱚᱱᱮ ᱦᱩᱭᱩᱜ ᱠᱟᱱᱟ ᱚᱱᱟ ᱥᱠᱩᱞ ᱠᱚᱨᱮ ᱜᱮ ᱢᱮᱱᱟᱭᱟ᱾ ᱥᱚᱵᱟᱱ ᱫᱟ, ᱮᱱᱠᱷᱟᱱ ᱚᱱᱛᱮ ᱜᱤᱧ ᱥᱮᱱ ᱜᱚᱫ ᱞᱮᱱ ᱜᱮ᱾ ᱦᱳᱭ ᱥᱤᱛᱞᱤ, ᱚᱱᱟ ᱠᱚᱨᱮ ᱜᱮ ᱦᱟᱸᱜ ᱱᱟᱜ ᱠᱷᱟᱱ ᱴᱷᱤᱠᱮᱢ ᱧᱟᱢᱮᱭᱟ᱾ ᱢᱟ ᱮᱱᱠᱷᱟᱱ ᱪᱟᱞᱟᱣ ᱜᱚᱫ ᱞᱮᱱ ᱜᱤᱧ᱾ ᱦᱳᱭ, ᱦᱮᱸ, ᱥᱤᱢᱚᱞᱟᱜ ᱱᱚᱣᱟ ᱫᱚᱥᱟ ᱫᱚ ᱢᱚᱞᱚᱝ ᱨᱮᱱᱟᱜ ᱚᱞ ᱵᱮᱜᱚᱨ ᱪᱮᱫ ᱟᱫᱚ ᱢᱮᱱ ᱠᱚᱜᱼᱟ? ᱵᱟᱝᱟ, ᱦᱟᱯᱮ ᱮᱱᱠᱷᱟᱱ ᱤᱧ ᱦᱚᱸ ᱵᱟᱨᱤᱱ ᱴᱷᱮᱱᱤᱧ ᱥᱮᱱ ᱜᱚᱫ ᱞᱮᱱ ᱜᱮ᱾ ᱮ ᱜᱳ, ᱟᱸᱡᱚᱢᱮᱫᱟᱢ? ᱪᱮᱫ? ᱛᱮᱦᱮᱧ ᱦᱚᱸ ᱜᱤᱫᱽᱨᱟᱹ ᱫᱚ ᱚᱲᱟᱜ ᱛᱮ ᱵᱟᱭ ᱨᱩᱣᱟᱹᱲ ᱞᱮᱱᱟ᱾ ᱟᱢ ᱠᱤ ᱪᱮᱫ ᱦᱚᱸ ᱵᱟᱢ ᱪᱤᱠᱟᱹᱭᱟ? ᱵᱟᱝ, ᱚᱠᱚᱭ ᱜᱤᱫᱽᱨᱟᱹ ᱢᱤᱫ ᱠᱞᱟᱥ ᱨᱮᱜᱮ ᱵᱟᱵᱟᱨ ᱫᱷᱟᱣ ᱯᱷᱮᱞ ᱟᱠᱟᱫᱟ, ᱩᱱᱤ ᱜᱤᱫᱽᱨᱟᱹᱣᱟᱜ ᱢᱮᱫᱦᱟ ᱦᱚᱸ ᱧᱮᱞᱛᱮ ᱨᱟᱹᱡᱤᱧ ᱵᱟᱝ ᱠᱟᱱᱟ᱾ ᱮ ᱜᱳ, ᱜᱤᱫᱽᱨᱟᱹ ᱫᱚ ᱯᱟᱥ ᱨᱮᱱᱟᱜ ᱟᱸᱥ ᱫᱚᱦᱚ ᱠᱟᱛᱮ ᱜᱮ ᱱᱮᱥ ᱫᱚ ᱥᱤᱧ ᱧᱤᱫᱟᱹᱭ ᱯᱟᱲᱦᱟᱣ ᱟᱠᱟᱱᱟ᱾ ᱠᱷᱮᱞ ᱡᱚᱝ ᱦᱚᱸ ᱵᱟᱭ ᱩᱰᱩᱠ ᱟᱠᱟᱱᱟ᱾ ᱮᱴᱟᱜ ᱜᱤᱫᱽᱨᱟᱹ ᱠᱚ ᱞᱮᱠᱟ ᱜᱟᱭᱟᱱ ᱥᱮ ᱥᱤᱱᱮᱢᱟ ᱮᱢᱟᱱ ᱠᱚ ᱞᱟᱹᱜᱤᱫ ᱦᱚᱸ ᱵᱟᱭ ᱫᱟᱹᱲ ᱟᱹᱪᱩᱨ ᱟᱠᱟᱱᱟ᱾ ᱦᱟᱛᱟᱝ ᱜᱮ ᱡᱩᱫᱤ ᱮᱛᱟᱝ ᱛᱟᱭᱟ, ᱮᱱᱠᱷᱟᱱ ᱟᱡ ᱫᱚ ᱟᱫᱚ ᱪᱮᱫ ᱮ ᱪᱤᱠᱟᱹ ᱫᱟᱲᱮᱭᱟᱜᱼᱟ ᱜᱳ? ᱪᱮᱫ ᱮ ᱪᱤᱠᱟᱹ ᱫᱟᱲᱮᱭᱟᱜᱼᱟ ᱢᱟᱱᱮ? ᱯᱷᱮᱞ ᱨᱮᱱᱟᱜ ᱦᱚᱸᱛᱚ ᱢᱤᱫᱴᱟᱝ ᱥᱤᱢᱟᱹ ᱢᱮᱱᱟᱜᱼᱟ᱾ ᱢᱤᱫ ᱠᱞᱟᱥ ᱨᱮᱜᱮ ᱵᱟᱨ ᱵᱟᱨ ᱫᱷᱟᱣ ᱯᱷᱮᱞ ᱮᱱᱟ᱾ ᱢᱟᱹᱱ ᱢᱚᱦᱚᱛ ᱥᱟᱱᱟᱢᱟᱜ ᱰᱩᱵᱩᱡ ᱪᱟᱵᱟ ᱠᱮᱫ ᱛᱤᱧ᱾ ᱩᱱᱤ ᱦᱚᱸ ᱠᱟᱱᱟᱭ ᱜᱤᱫᱽᱨᱟᱹ, ᱩᱰᱩᱠ ᱪᱟᱞᱟᱣ ᱟᱠᱟᱱᱟᱭ, ᱵᱷᱟᱜᱮ ᱟᱠᱟᱱᱟᱭ᱾ ᱚᱱᱠᱟᱱ ᱜᱤᱫᱽᱨᱟᱹᱣᱟᱱ ᱢᱮᱫᱦᱟ ᱦᱚᱸ ᱧᱮᱞ ᱫᱚ ᱯᱟᱯ ᱠᱟᱱᱟ᱾ ᱢᱮᱱᱠᱷᱟᱱ ᱤᱧ ᱡᱮᱧ ᱛᱚᱣᱟ ᱫᱟᱨᱮ ᱠᱟᱱ ᱫᱚ ᱜᱳ, 10 ᱪᱟᱸᱫᱚ 10 ᱢᱟᱦᱟ ᱠᱩᱠᱷᱤ ᱨᱤᱧ ᱫᱚᱦᱚ ᱟᱠᱟᱫᱮᱭᱟ᱾ ᱱᱚᱨᱚᱠ ᱨᱮᱱᱟᱜ ᱵᱮᱨᱮᱞ ᱢᱟᱭᱟᱢ ᱨᱮ ᱯᱟᱭᱨᱟ ᱠᱟᱛᱮ ᱢᱟᱭᱟᱢ ᱪᱮᱛᱟᱱ ᱠᱷᱚᱱᱤᱧ ᱦᱟᱞᱟᱝ ᱟᱠᱟᱫᱮᱭᱟ᱾ ᱫᱩᱞᱟᱹᱲ ᱫᱚᱨᱭᱟ ᱨᱮ ᱫᱚᱦᱚ ᱠᱟᱛᱮ ᱦᱚᱵᱚᱨ ᱦᱟᱨᱟ ᱦᱮᱢ ᱦᱟᱨᱟ ᱟᱠᱟᱫᱮᱭᱟᱹᱧ᱾ ᱩᱱᱤ ᱜᱤᱫᱽᱨᱟᱹ ᱱᱚᱝᱠᱟ ᱠᱟᱛᱮ ᱩᱰᱩᱠ ᱪᱟᱞᱟᱜᱼᱟ, ᱱᱚᱣᱟ ᱡᱮ ᱤᱧ ᱫᱚ ᱵᱟᱹᱧ ᱥᱟᱦᱟᱣ ᱫᱟᱲᱮᱭᱟᱜ ᱠᱟᱱᱟ ᱜᱳ᱾ ᱤᱧ ᱫᱚ ᱥᱠᱩᱞᱤᱧ ᱪᱟᱞᱟᱜ ᱠᱟᱱᱟ, ᱚᱠᱛᱚ ᱦᱩᱭ ᱟᱠᱟᱱ ᱛᱤᱧ᱾ ᱛᱟᱦᱚᱞᱮ ᱵᱟᱹᱵᱩ ᱯᱟᱸᱡᱟᱭ ᱨᱮᱱᱟᱜ ᱫᱚ ᱪᱮᱫ ᱦᱚᱸ ᱵᱟᱢ ᱪᱤᱠᱟᱹᱭᱟ? ᱵᱟᱝ᱾ ᱵᱚᱴᱷᱮ, ᱜᱤᱫᱽᱨᱟᱹ ᱟᱯᱟᱛ ᱫᱚᱢ ᱠᱟᱱ ᱜᱮᱭᱟ᱾ ᱜᱤᱫᱽᱨᱟᱹ ᱛᱤᱧ, ᱜᱤᱫᱽᱨᱟᱹ ᱛᱤᱧ ᱜᱮ ᱚᱠᱟ ᱥᱮᱫ ᱛᱤᱱ ᱥᱟᱺᱜᱤᱧ ᱮ ᱪᱟᱞᱟᱣ ᱤᱫᱤᱭᱮᱱ ᱛᱤᱧᱟ, ᱪᱤᱠᱟᱹᱧ ᱵᱟᱰᱟᱭᱟ? ᱱᱩᱭ ᱜᱤᱫᱽᱨᱟᱹ ᱛᱤᱧ ᱫᱚ ᱟᱯᱟᱛ ᱵᱚᱛᱚᱨ ᱛᱮᱜᱮ ᱚᱲᱟᱜ ᱫᱚ ᱵᱟᱭ ᱨᱩᱣᱟᱹᱲ ᱠᱟᱱᱟ᱾ ᱥᱚᱸᱜᱮ ᱛᱮ ᱯᱚᱭᱥᱟᱭ ᱤᱫᱤ ᱛᱚᱨᱟ ᱞᱮᱫᱟ ᱢᱮᱱᱛᱮ ᱵᱟᱹᱧ ᱟᱴᱠᱟᱨ ᱞᱮᱫᱮ᱾ ᱦᱮᱸᱪᱚᱭ ᱡᱚᱢᱮ, ᱦᱮᱸᱪᱚᱝ ᱵᱟᱝ, ᱪᱤᱠᱟᱹᱧ ᱵᱟᱰᱟᱭᱟ? ᱭᱩ ᱜᱳ, ᱭᱩ᱾ ᱳ ᱵᱤᱴᱤ, ᱪᱮᱫ ᱡᱟᱦᱟᱱ ᱠᱷᱚᱵᱚᱨᱮᱢ ᱧᱟᱢ ᱫᱟᱲᱮᱭᱟᱫᱟ ᱵᱤᱴᱤ? ᱵᱟᱝ ᱟᱭᱳ, ᱢᱟᱢᱟ ᱛᱟᱠᱚ ᱴᱷᱮᱱ ᱦᱚᱸ ᱵᱟᱭ ᱥᱮᱱ ᱟᱠᱟᱱᱟ᱾ ᱦᱟᱛᱚᱢ ᱛᱟᱠᱚ ᱞᱮᱠᱟ ᱛᱮᱦᱚᱧ ᱨᱩᱣᱟᱹᱲ ᱮᱱᱟ, ᱚᱸᱰᱮ ᱦᱚᱸ ᱵᱟᱭ ᱥᱮᱱ ᱟᱠᱟᱱᱟ᱾ ᱛᱟᱦᱚᱞᱮ ᱚᱠᱟ ᱥᱮᱫ ᱪᱚᱭ ᱥᱮᱱ ᱤᱫᱤᱭᱮᱱᱟ ᱵᱤᱴᱤ? ᱫᱳ ᱟᱢ ᱫᱚ ᱩᱢ ᱯᱷᱟᱨᱪᱟᱜ ᱛᱮ ᱫᱟᱠᱟ ᱡᱚᱢ ᱛᱤᱧ ᱢᱮ᱾ ᱟᱨ ᱢᱟᱨᱟᱝ ᱫᱟᱫᱟ ᱫᱚ ᱛᱮᱦᱮᱧ ᱜᱮ ᱢᱤᱫᱴᱟᱝ ᱪᱤᱴᱷᱤᱢ ᱠᱳᱞ ᱜᱚᱫᱟᱭᱟ ᱵᱤᱴᱤ᱾ ᱢᱟᱨᱟᱝ ᱫᱟᱫᱟ ᱫᱚ ᱪᱤᱴᱷᱤ ᱨᱤᱧ ᱚᱞ ᱟᱠᱟᱣᱫᱮᱭᱟ ᱭᱩ᱾ ᱭᱩ᱾ ᱪᱮᱫ ᱵᱤᱴᱤ? ᱪᱚᱞᱚ, ᱟᱢ ᱦᱚᱸ ᱫᱟᱠᱟ ᱡᱚᱢ ᱢᱮ᱾ ᱵᱟᱝᱟ ᱵᱤᱴᱤ, ᱤᱧ ᱫᱚ ᱡᱚᱡᱚᱢ ᱜᱮ ᱵᱟᱝ ᱥᱟᱱᱟᱧ ᱠᱟᱱᱟ᱾ ᱵᱟᱝᱟ ᱭᱳ, ᱟᱢ ᱫᱚ ᱦᱚᱞᱟ ᱦᱚᱸ ᱵᱟᱢ ᱡᱚᱢ ᱟᱠᱟᱫᱟ, ᱛᱮᱦᱮᱧ ᱦᱚᱸ ᱱᱩᱱᱟᱹᱜ ᱵᱮᱲᱟᱭᱮᱱ ᱵᱟᱢ ᱡᱚᱢ ᱞᱟᱹᱜᱤᱫᱚᱜ ᱠᱟᱱᱟ᱾ ᱱᱚᱝᱠᱟ ᱛᱮᱫᱚ ᱞᱚᱦᱚ ᱡᱟᱹᱨᱤ ᱪᱟᱵᱟᱜ ᱫᱚ ᱭᱳ᱾ ᱵᱤᱴᱤ, ᱫᱟᱫᱟ ᱡᱮ ᱚᱠᱟᱨᱮ ᱵᱤᱱᱟᱹ ᱡᱚᱢ ᱛᱮ ᱢᱮᱱᱟᱜ ᱛᱤᱧᱟ᱾ ᱤᱧ ᱫᱚ ᱚᱲᱟᱜ ᱨᱮ ᱫᱟᱠᱟᱧ ᱡᱚᱢᱟ ᱪᱤᱠᱟᱹᱛᱮ ᱵᱤᱴᱤ? ᱭᱳ ᱜᱚ, ᱟᱢ ᱵᱟᱢ ᱡᱚᱢ ᱞᱮᱠᱷᱟᱱ ᱤᱧ ᱦᱚᱸ ᱵᱟᱹᱧ ᱡᱚᱢᱟ ᱭᱳ᱾ ᱚᱱᱠᱟ ᱫᱚ ᱵᱟᱠᱚ ᱚᱡᱟ ᱵᱤᱴᱤ, ᱤᱧ ᱜᱮ ᱥᱟᱰᱮ ᱛᱮ ᱵᱟᱹᱧ ᱡᱚᱢ ᱮᱫᱟ, ᱫᱟᱠᱟ ᱜᱮᱛᱚ ᱵᱟᱝ ᱩᱰᱩᱠ ᱠᱟᱱ ᱛᱤᱧᱟ ᱵᱤᱴᱤ᱾ ᱪᱚᱞᱚ, ᱪᱚᱞᱚ ᱥᱮ ᱟᱢ ᱫᱚ ᱡᱚᱢ ᱛᱤᱧ ᱢᱮ᱾ ᱤᱧ ᱫᱚ ᱥᱚᱝᱥᱟᱨ ᱨᱮᱱ ᱠᱚᱞᱚᱝᱠᱚ ᱠᱟᱹᱱᱟᱹᱧ᱾ ᱥᱤᱸᱜᱤ ᱥᱤᱧ ᱥᱤᱸᱜᱤ ᱧᱤᱫᱟᱹ ᱯᱟᱲᱦᱟᱣ ᱠᱟᱛᱮ ᱦᱚᱸ ᱵᱟᱹᱧ ᱯᱟᱥ ᱫᱟᱲᱮᱭᱟᱫᱟ᱾ ᱢᱮᱱᱠᱷᱟᱱ ᱪᱟᱞᱟᱜ ᱟᱹᱧ ᱟᱫᱚ ᱚᱠᱟᱛᱮ? ᱨᱮᱸᱜᱮᱡ ᱦᱚᱸ ᱟᱹᱰᱤ ᱡᱳᱨ ᱨᱮᱸᱜᱮᱡ ᱟᱠᱟᱫᱤᱧᱟ᱾ ᱚᱠᱚᱭᱮ ᱤᱢᱟᱹᱧᱟ ᱡᱚᱢᱟᱜ? ᱚᱲᱟᱜ ᱨᱤᱧ ᱛᱟᱦᱮᱸ ᱞᱮᱱᱠᱷᱟᱱ ᱨᱮᱸᱜᱮᱡ ᱫᱚ ᱦᱩᱱᱟᱹᱝ ᱚᱦᱚᱧ ᱦᱟᱨᱠᱮᱛ ᱠᱚᱜᱼᱟ᱾ ᱢᱮᱱᱠᱷᱟᱱ ᱤᱧ ᱵᱟᱵᱟᱣᱟᱜ ᱨᱳᱦᱮᱫ ᱥᱟᱦᱟᱣᱟᱹᱧ ᱪᱤᱠᱟᱹᱛᱮ? ᱵᱟᱝ, ᱚᱲᱟᱜ ᱫᱚ ᱟᱫᱚ ᱵᱟᱹᱧ ᱨᱩᱣᱟᱹᱲ ᱜᱮᱭᱟ᱾ ᱦᱟᱯᱮ, ᱱᱚᱰᱮ ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ᱾ ᱵᱟᱹᱵᱩ ᱜᱤᱫᱽᱨᱟᱹ᱾ ᱦᱮᱸ? ᱟᱢ ᱫᱚ ᱚᱠᱚᱭ ᱠᱟᱱᱟᱢ? ᱮᱱᱟᱝ ᱠᱷᱚᱱ ᱱᱚᱣᱟ ᱠᱚᱨᱮ ᱟᱰᱟᱢ ᱡᱟᱰᱟᱢ ᱵᱟᱲᱟᱭ ᱠᱟᱱᱟ᱾ ᱤᱧ ᱫᱚ ᱯᱮᱲᱟ ᱫᱟᱹᱭ᱾ ᱚᱲᱟᱜ ᱫᱚ ᱚᱠᱟ ᱨᱮ ᱛᱟᱢ? ᱚᱱᱟ ᱦᱩᱨᱤᱰᱤ ᱨᱮ᱾ ᱦᱩᱨᱤᱰᱤ? ᱧᱩᱛᱩᱢ ᱛᱚ ᱟᱸᱡᱚᱢ ᱟᱠᱟᱫ ᱞᱮᱠᱟ ᱫᱚ ᱵᱟᱹᱧ ᱵᱩᱡᱷᱟᱹᱣ ᱮᱫᱟ᱾ ᱵᱟᱹᱵᱩ ᱜᱤᱫᱽᱨᱟᱹ, ᱦᱩᱨᱤᱰᱤ ᱥᱩᱨ ᱠᱚᱨᱮᱱᱟᱜ ᱢᱤᱫᱴᱟᱝ ᱵᱟᱡᱟᱨ ᱨᱮᱱᱟᱜ ᱧᱩᱛᱩᱢ ᱞᱟᱹᱭ ᱢᱮᱥᱮ᱾ ᱚᱱᱟ ᱥᱟᱦᱟᱱᱯᱩᱨ᱾ ᱥᱟᱦᱟᱱᱯᱩᱨ? ᱢᱟᱱᱮ ᱢᱮᱫᱽᱱᱤᱯᱩᱨ ᱡᱮᱞᱟ ᱨᱮᱱᱟᱜ ᱥᱟᱦᱟᱱᱯᱩᱨ? ᱦᱮᱸ, ᱦᱮᱸ ᱯᱮᱲᱟ ᱫᱟᱹᱭ᱾ ᱚᱱᱟ ᱢᱟ ᱵᱟᱹᱵᱩ ᱜᱤᱫᱽᱨᱟᱹ ᱟᱹᱰᱤ ᱡᱷᱟᱹᱞ᱾ ᱡᱷᱟᱹᱞ ᱫᱚ ᱡᱷᱟᱹᱞ ᱜᱮᱭᱟ ᱯᱮᱲᱟ ᱫᱟᱹᱭ᱾ ᱱᱚᱰᱮ ᱫᱚ ᱮᱱᱠᱷᱟᱱ ᱪᱮᱫ ᱞᱟᱹᱜᱤᱫ ᱮᱢ ᱦᱮᱡ ᱟᱠᱟᱱᱟ? ᱤᱧ ᱫᱚ ᱚᱲᱟᱜ ᱠᱷᱚᱱᱤᱧ ᱧᱤᱨ ᱟᱠᱟᱱᱟ᱾ ᱧᱤᱨ ᱟᱠᱟᱱᱟᱢ? ᱪᱮᱫᱟᱜ? ᱯᱮᱲᱟ ᱫᱟᱹᱭ, ᱱᱮ ᱥᱟᱞᱚᱜ ᱤᱧ ᱫᱚ 9 ᱠᱞᱟᱥ ᱨᱮ ᱵᱟᱨ ᱫᱷᱟᱣ ᱤᱧ ᱯᱷᱮᱞ ᱟᱠᱟᱱᱟ᱾ ᱚᱱᱟ ᱠᱷᱟᱹᱛᱤᱨ ᱛᱮ ᱤᱧ ᱵᱟᱵᱟᱣᱟᱜ ᱨᱳᱦᱮᱫ ᱵᱚᱛᱚᱨ ᱛᱤᱧ ᱧᱤᱨ ᱟᱠᱟᱱᱟ᱾ ᱚ, ᱟᱪᱪᱷᱟ᱾ ᱯᱮᱲᱟ ᱫᱟᱹᱭ, ᱦᱚᱞᱟ ᱠᱷᱚᱱ ᱪᱮᱫ ᱦᱚᱸ ᱵᱟᱹᱧ ᱡᱚᱢ ᱟᱠᱟᱫᱟ᱾ 2 ᱴᱟᱠᱟ ᱜᱟᱱ ᱯᱚᱭᱥᱟᱢ ᱤᱢᱟᱹᱧ ᱠᱷᱟᱱ ᱠᱷᱟᱹᱡᱟᱹᱲᱤ ᱛᱟᱱᱟᱜ ᱠᱤᱨᱤᱧ ᱠᱟᱛᱮᱧ ᱡᱚᱢ ᱠᱮᱭᱟ᱾ 2 ᱴᱟᱠᱟ ᱯᱚᱭᱥᱟ ᱫᱚ ᱵᱟᱝ ᱠᱷᱟᱱᱤᱧ ᱮᱢᱟᱢ ᱠᱟᱱᱟ, ᱢᱮᱱᱠᱷᱟᱱ ᱱᱚᱝᱠᱟ ᱠᱟᱛᱮ ᱫᱚ ᱛᱤᱱ ᱫᱤᱱ ᱚᱠᱟ ᱠᱚᱨᱮᱢ ᱛᱟᱦᱮᱱᱟ? ᱱᱟᱜᱼᱟᱭ 10 ᱴᱟᱠᱟ ᱯᱚᱭᱥᱟᱧ ᱮᱢᱟᱢ ᱠᱟᱱᱟ, ᱟᱢ ᱫᱚ ᱛᱮᱦᱮᱧ ᱜᱮ ᱚᱲᱟᱜ ᱮᱢ ᱨᱩᱣᱟᱹᱲ ᱪᱟᱞᱟᱜᱼᱟ᱾ ᱵᱟᱝᱟ ᱯᱮᱲᱟ ᱫᱟᱹᱭ, ᱚᱲᱟᱜ ᱫᱚ ᱤᱧ ᱫᱚ ᱚᱦᱚᱧ ᱨᱩᱣᱟᱹᱲ ᱪᱟᱞᱟᱣ ᱠᱚᱜᱼᱟ᱾ ᱤᱧ ᱵᱟᱵᱟᱣᱟᱜ ᱨᱳᱦᱮᱫ ᱮᱠᱟᱞ ᱚᱦᱚᱧ ᱥᱟᱦᱟᱣ ᱠᱮᱭᱟ᱾ ᱟᱭᱳ ᱵᱟᱵᱟ ᱵᱟᱠᱚ ᱨᱳᱦᱮᱫ ᱞᱮᱯᱮ ᱠᱷᱟᱱ ᱚᱠᱚᱭ ᱠᱚ ᱨᱳᱦᱮᱫ ᱯᱮᱭᱟ? ᱥᱮᱨᱢᱟ ᱵᱷᱳᱨ ᱴᱷᱤᱠ ᱢᱚᱛᱚ ᱵᱟᱝ ᱯᱮ ᱯᱟᱲᱦᱟᱜᱼᱟ ᱟᱨ ᱯᱮ ᱯᱷᱮᱞᱟ᱾ ᱟᱭᱳ ᱵᱟᱵᱟ ᱠᱚ ᱮᱜᱮᱨ ᱠᱷᱟᱱ ᱵᱟᱯᱮ ᱥᱟᱦᱟᱣ ᱫᱟᱲᱮᱭᱟᱜᱼᱟ᱾ ᱫᱟᱹᱲ ᱟᱯᱮ᱾ ᱪᱮᱫᱟᱜ? ᱛᱮᱦᱮᱧ ᱜᱮ ᱚᱲᱟᱜ ᱮᱢ ᱨᱩᱣᱟᱹᱲ ᱪᱟᱞᱟᱜᱼᱟ, ᱤᱧ ᱞᱟᱹᱭᱟᱢ ᱠᱟᱱᱟ᱾ ᱢᱟ ᱮᱱᱠᱷᱟᱱ᱾ ᱯᱮᱲᱟ ᱫᱟᱹᱭ, ᱟᱢᱟᱜ ᱩᱱᱩᱨᱩᱢ ᱠᱟᱹᱴᱤᱡ ᱮᱢ ᱞᱟᱹᱭ ᱠᱤᱧᱟ? ᱤᱧᱟᱜ ᱩᱱᱩᱨᱩᱢ? ᱤᱧ ᱫᱚ ᱚᱱᱮ ᱚᱲᱟᱜ ᱧᱮᱞᱚᱜ ᱠᱟᱱ, ᱚᱱᱟ ᱫᱚ ᱥᱠᱩᱞ ᱠᱟᱱᱟ᱾ ᱚᱱᱟ ᱥᱠᱩᱞ ᱨᱮᱱ ᱤᱧ ᱫᱚ ᱢᱟᱪᱮᱫ ᱠᱟᱹᱱᱟᱹᱧ᱾ ᱢᱟᱪᱮᱫ ᱠᱟᱱᱟᱢ? ᱦᱮᱸ ᱵᱟᱹᱵᱩ ᱜᱤᱫᱽᱨᱟᱹ᱾ ᱤᱠᱟᱹ ᱠᱟᱹᱧ ᱢᱮ ᱫᱤᱫᱤᱢᱩᱱᱤ, ᱵᱟᱝ ᱵᱟᱰᱟᱭ ᱠᱟᱛᱮ ᱯᱮᱲᱟ ᱫᱟᱹᱭ ᱢᱮᱱᱛᱮᱧ ᱨᱚᱲ ᱠᱟᱣᱟᱫ ᱢᱮᱭᱟ᱾ ᱚᱱᱟ ᱛᱮᱫᱚ ᱡᱟᱦᱟᱱᱟᱜ ᱫᱚ ᱵᱟᱝ ᱵᱟᱹᱲᱤᱡ ᱦᱩᱭ ᱟᱠᱟᱱᱟ᱾ ᱢᱟ ᱮᱱᱠᱷᱟᱱ, ᱚᱲᱟᱜ ᱮᱢ ᱨᱩᱣᱟᱹᱲ ᱪᱟᱞᱟᱜ ᱟᱹᱧ ᱞᱟᱹᱭ ᱦᱚᱴᱚᱣᱟᱫ ᱢᱮᱭᱟ᱾ ᱳ ᱦᱮᱸ, ᱟᱢᱟᱜ ᱧᱩᱛᱩᱢ ᱛᱚ ᱵᱟᱹᱧ ᱠᱩᱞᱤ ᱞᱮᱫ ᱢᱮᱭᱟ᱾ ᱤᱧᱟᱹᱜ ᱧᱩᱛᱩᱢ ᱫᱚ ᱥᱤᱢᱚᱞ ᱵᱟᱥᱠᱮ᱾ ᱟᱪᱪᱷᱟ, ᱢᱟ ᱮᱱᱠᱷᱟᱱ ᱨᱩᱣᱟᱹᱲ ᱪᱟᱞᱟᱜ ᱢᱮ᱾ ᱫᱤᱫᱤᱢᱩᱱᱤ ᱫᱚ ᱤᱧᱟᱹᱜ ᱥᱟᱹᱨᱤ ᱫᱚᱥᱟ ᱫᱚ ᱵᱟᱭ ᱵᱩᱡᱽ ᱛᱤᱭᱳᱜ ᱞᱮᱫ ᱛᱤᱧᱟᱹ᱾ ᱚᱲᱟᱜ ᱨᱩᱣᱟᱹᱲ ᱪᱟᱞᱟᱜ ᱮ ᱢᱮᱱ ᱦᱚᱴᱚ ᱟᱹᱫᱤᱧᱟ, ᱢᱮᱱᱠᱷᱟᱱ, ᱵᱟᱝ, ᱵᱟᱝ, ᱚᱲᱟᱜ ᱫᱚ ᱮᱠᱟᱞ ᱜᱮ ᱵᱟᱹᱧ ᱨᱩᱣᱟᱹᱲ ᱪᱟᱞᱟᱜᱼᱟ᱾ ᱤᱧ ᱵᱟᱵᱟᱣᱟᱜ ᱮᱜᱮᱨ ᱮᱠᱟᱞ ᱚᱦᱚᱧ ᱥᱟᱦᱟᱣ ᱠᱮᱭᱟ, ᱮᱠᱟᱞ ᱚᱦᱚᱧ ᱥᱟᱦᱟᱣ ᱠᱮᱭᱟ᱾ 10 ᱴᱟᱠᱟ, ᱱᱚᱣᱟ 10 ᱴᱟᱠᱟ ᱛᱮᱫᱚ ᱵᱟᱝᱠᱷᱟᱱ ᱡᱟᱦᱟᱱᱟᱜ ᱤᱧ ᱠᱤᱨᱤᱧ ᱡᱚᱢᱟ, ᱢᱮᱱᱠᱷᱟᱱ ᱛᱩᱯᱩᱱᱟᱹᱧ ᱪᱮᱫ ᱛᱮ? ᱡᱟᱢᱟ ᱟᱨ ᱯᱮᱱᱴᱩᱞ ᱵᱮᱜᱚᱨ ᱟᱫᱚ ᱢᱟ ᱪᱮᱫ ᱜᱮ ᱵᱟᱹᱱᱩᱜ ᱛᱤᱧ᱾ ᱛᱮᱦᱮᱧ ᱟᱹᱰᱤ ᱫᱤᱱ ᱵᱟᱹᱧ ᱛᱩᱯᱩ ᱟᱠᱟᱱᱟ᱾ ᱵᱟᱝᱟ, ᱦᱟᱯᱮ ᱚᱱᱟ ᱵᱟᱡᱟᱨ ᱟᱲᱮ ᱜᱤᱧ ᱥᱮᱱ ᱞᱮᱱ ᱜᱮ᱾ ᱢᱟᱹᱭ ᱜᱤᱫᱽᱨᱟᱹ, ᱟᱢᱟᱜ ᱧᱩᱛᱩᱢ ᱜᱮ ᱠᱤ ᱥᱤᱞᱤ ᱥᱤᱛᱞᱤ? ᱦᱳᱭ, ᱪᱮᱫᱟᱜ? ᱪᱤᱴᱷᱤ ᱢᱮᱱᱟᱜ ᱛᱟᱢᱟ, ᱱᱮ᱾ ᱚᱠᱚᱭᱮ ᱠᱩᱞ ᱟᱠᱟᱫᱟ ᱵᱷᱟᱞᱟ? ᱚ, ᱥᱤᱥᱤᱨ ᱥᱤᱨᱡᱚᱞ ᱯᱟᱛᱷᱟᱢ ᱥᱟᱠᱟᱢ ᱨᱮᱱ ᱥᱟᱥᱟᱯᱲᱟᱣᱤᱡ᱾ ᱦᱟᱯᱮᱧ ᱯᱟᱲᱦᱟᱣ ᱜᱚᱫ ᱞᱮᱜᱮ᱾ ᱛᱟᱦᱚᱞᱮ ᱤᱧᱟᱹᱜ ᱪᱤᱴᱷᱤ ᱥᱟᱠᱟᱢ ᱫᱚ ᱥᱤᱥᱤᱨ ᱥᱤᱨᱡᱚᱞ ᱯᱟᱛᱷᱟᱢ ᱥᱟᱠᱟᱢ ᱨᱮ ᱪᱷᱟᱯᱟ ᱥᱚᱫᱚᱨ ᱮᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱜᱚᱸᱥᱟᱭ, ᱢᱟ ᱮᱱᱠᱷᱟᱱ ᱤᱧ ᱫᱟᱫᱟᱣᱟᱜ ᱨᱩᱣᱟᱹᱲ ᱦᱤᱡᱩᱜ ᱰᱟᱦᱟᱨ ᱠᱚᱭᱚᱜ ᱦᱚᱨᱤᱧ ᱛᱟᱦᱮᱸᱭᱮᱱᱟ ᱜᱚᱸᱥᱟᱭ, ᱠᱚᱭᱚᱜ ᱦᱚᱨᱤᱧ ᱛᱟᱦᱮᱸᱭᱮᱱᱟ᱾ ᱵᱤᱴᱤ, ᱟᱨᱦᱚᱸ ᱟᱢ ᱫᱚ ᱪᱮᱫᱟᱜ ᱮᱠᱞᱟ ᱫᱚᱢ ᱵᱮᱨᱮᱫ ᱦᱤᱡᱩᱜ ᱠᱟᱱᱟ ᱭᱳ? ᱱᱤᱛ ᱜᱮ ᱱᱟᱜ ᱠᱷᱟᱱᱮᱢ ᱵᱷᱤᱸᱫᱟᱹᱲ ᱮᱢᱟᱱᱚᱜᱼᱟ᱾ ᱤᱧ ᱠᱤᱧ ᱜᱤᱛᱤᱡ ᱛᱷᱤᱨ ᱫᱟᱲᱮᱭᱟᱜ ᱠᱟᱱᱟ ᱵᱤᱴᱤ? ᱟᱨ ᱵᱷᱤᱸᱫᱟᱹᱲ ᱮᱢᱟᱱ ᱞᱮᱱᱠᱷᱟᱱᱮᱢ? ᱢᱟᱨᱟᱝ ᱵᱟᱹᱵᱩ ᱛᱤᱧ ᱦᱚᱸ ᱛᱮᱦᱮᱧ ᱦᱚᱸ ᱵᱟᱭ ᱦᱮᱡ ᱞᱮᱱᱟ᱾ ᱩᱱᱤ ᱫᱚ ᱪᱤᱴᱷᱤ ᱫᱚ ᱛᱮᱦᱮᱧ ᱠᱚᱛᱮ ᱮᱱᱟ ᱡᱟᱹᱱᱤᱡ ᱮ ᱧᱟᱢᱮᱫ ᱠᱟᱱᱟ᱾ ᱧᱟᱢ ᱞᱮᱠᱷᱟᱱ ᱜᱮ ᱴᱷᱤᱠᱮ ᱦᱤᱡᱩᱜᱼᱟ᱾ ᱦᱟᱭ ᱵᱮᱴᱟ, ᱪᱮᱫᱟᱜ ᱫᱚ ᱚᱱᱠᱟ ᱠᱟᱛᱮ ᱫᱚᱢ ᱩᱰᱩᱠ ᱪᱟᱞᱟᱣ ᱮᱱ ᱛᱤᱧᱟ ᱵᱮᱴᱟ? ᱭᱳ ᱜᱚ, ᱢᱟ ᱵᱮᱨᱮᱫ ᱢᱮ, ᱛᱩᱯᱩ ᱯᱷᱟᱨᱪᱟ ᱢᱮᱭᱟ, ᱠᱟᱹᱴᱤᱡ ᱫᱟᱠᱟ ᱡᱚᱢ ᱢᱮ᱾ ᱫᱟᱠᱟ ᱵᱟᱢ ᱡᱚᱢ ᱞᱮᱠᱷᱟᱱ ᱞᱚᱦᱚᱡᱟᱹᱲᱤ ᱪᱟᱵᱟᱜ ᱛᱟᱭᱚᱢ᱾ ᱵᱤᱴᱤ, ᱟᱯᱮ ᱫᱚ ᱤᱧᱟᱹᱜ ᱢᱚᱱᱮ ᱫᱚ ᱵᱟᱝ ᱯᱮ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱤᱧ ᱛᱟᱱ ᱢᱟᱱᱤᱧ ᱫᱤᱥᱟᱹ ᱵᱟᱲᱟ ᱟᱠᱟᱫᱮᱭᱟ᱾ ᱯᱚᱨᱤᱠᱠᱷᱟ ᱨᱮ ᱯᱟᱥ ᱞᱟᱹᱜᱤᱫ ᱥᱚᱱᱟ ᱛᱤᱧ ᱫᱚ ᱥᱤᱧ ᱧᱤᱫᱟᱹᱭ ᱯᱟᱲᱦᱟᱣ ᱟᱠᱟᱱᱟ᱾ ᱛᱟᱞᱟ ᱧᱤᱫᱟᱹ ᱵᱮᱨᱮᱫ ᱠᱟᱛᱮ ᱦᱚᱧ ᱧᱮᱞ ᱟᱠᱟᱫᱮᱭᱟ, ᱢᱚᱱᱮ ᱜᱩᱢᱟᱹᱱ ᱠᱟᱛᱮ ᱯᱟᱲᱦᱟᱜ ᱠᱟᱱᱟ᱾ ᱮᱱᱦᱚᱸ ᱵᱟᱭ ᱯᱟᱥ ᱫᱟᱲᱮᱭᱟᱜ ᱛᱤᱧᱟ᱾ ᱚᱱᱟ ᱠᱤ ᱠᱚᱱᱚ ᱵᱤᱪᱚᱠ ᱨᱮᱱᱟᱜ ᱠᱟᱛᱷᱟ ᱵᱤᱴᱤ? ᱚᱱᱟ ᱪᱮᱛᱟᱱ ᱟᱢ ᱵᱟᱵᱟ ᱨᱩᱦᱮᱫ ᱚᱠᱚᱭ ᱠᱚᱲᱟ ᱜᱤᱫᱽᱨᱟᱹᱭ ᱥᱟᱦᱟᱣ ᱫᱟᱲᱮᱭᱟᱜᱼᱟ ᱵᱤᱴᱤ? ᱥᱚᱱᱟ ᱛᱤᱧ ᱫᱚ ᱦᱮᱸᱪᱚᱝ ᱚᱠᱟ ᱨᱮᱪᱚ ᱢᱮᱱᱟᱭ ᱛᱤᱧ, ᱦᱮᱸᱪᱚᱝ ᱡᱚᱢᱮ ᱧᱟᱢᱮ, ᱦᱮᱸᱪᱚᱝ ᱵᱟᱝ᱾ ᱚᱠᱚᱭᱮ ᱞᱟᱹᱭ ᱠᱮ? ᱵᱮᱴᱟ, ᱟᱢ ᱟᱭᱳᱣᱟᱜ ᱠᱟᱛᱷᱟ ᱫᱚ ᱮᱠᱟᱞ ᱵᱟᱢ ᱩᱭᱦᱟᱹᱨ ᱞᱮᱫᱟ ᱵᱮᱴᱟ᱾ ᱭᱳ ᱜᱚ, ᱪᱚᱞᱚ ᱠᱟᱹᱴᱤᱡ ᱤᱧ ᱛᱩᱯᱩ ᱞᱮᱢ ᱜᱮ᱾ ᱛᱩᱯᱩ? ᱦᱮᱸ ᱭᱳ, ᱦᱚᱞᱟ ᱦᱚᱸ ᱵᱟᱢ ᱛᱩᱯᱩ ᱟᱠᱟᱱᱟ ᱟᱨ ᱡᱚᱢ ᱦᱚᱸ ᱵᱟᱢ ᱡᱚᱢ ᱟᱠᱟᱫᱟ᱾ ᱢᱟ ᱵᱮᱨᱮᱫ ᱢᱮ᱾ ᱫᱤᱫᱤᱢᱩᱱᱤ, ᱫᱤᱫᱤᱢᱩᱱᱤ᱾ ᱚᱠᱚᱭ? ᱤᱧ ᱜᱮ ᱫᱤᱫᱤᱢᱩᱱᱤ᱾ ᱱᱚᱜᱼᱚᱭ ᱩᱱᱤ ᱜᱤᱫᱽᱨᱟᱹᱧ ᱯᱟᱸᱡᱟ ᱟᱹᱜᱩ ᱟᱠᱟᱫᱮᱭᱟ᱾ ᱱᱩᱭ ᱠᱟᱱ ᱜᱮᱭᱟᱭ ᱥᱮ? ᱦᱳᱭ, ᱱᱩᱭ ᱠᱟᱱ ᱜᱮᱭᱟᱭ᱾ ᱟᱫᱚ ᱚᱠᱟᱨᱮᱢ ᱧᱟᱢ ᱠᱮᱫᱮᱭᱟ? ᱚᱱᱟ ᱵᱟᱡᱟᱨ ᱫᱷᱟᱨᱮ ᱨᱮᱜᱮ ᱫᱤᱫᱤᱢᱩᱱᱤ, ᱢᱤᱫᱴᱟᱝ ᱫᱟᱨᱮ ᱵᱩᱴᱟᱹ ᱨᱮ ᱫᱩᱲᱩᱵ ᱫᱩᱲᱩᱵ ᱫᱩᱫᱽᱲᱩᱢ ᱠᱟᱱ ᱛᱟᱦᱮᱸᱫ᱾ ᱟᱪᱪᱷᱟ, ᱵᱟᱹᱵᱩ ᱜᱤᱫᱽᱨᱟᱹ, ᱤᱧᱮᱢ ᱧᱮᱞ ᱴᱷᱟᱹᱣᱠᱟᱹᱧ ᱠᱟᱱᱟ? ᱦᱳᱭ ᱫᱤᱫᱤᱢᱩᱱᱤ, ᱧᱮᱞ ᱴᱷᱟᱹᱣᱠᱟᱹᱭᱮᱫ ᱢᱤᱭᱟᱹᱧ᱾ ᱦᱚᱞᱟ ᱜᱮ ᱟᱢ 10 ᱴᱟᱠᱟᱢ ᱮᱢᱟᱫᱤᱧ ᱛᱟᱦᱮᱸ ᱠᱟᱱ, ᱟᱨ ᱵᱟᱹᱧ ᱧᱮᱞ ᱴᱷᱟᱹᱣᱠᱟᱹ ᱢᱮᱭᱟ? ᱵᱩᱜᱤ ᱜᱮ ᱮᱱᱠᱷᱟᱱ, ᱟᱢᱟᱜ ᱧᱩᱛᱩᱢ ᱫᱚ ᱥᱤᱢᱚᱞ ᱵᱟᱥᱠᱮ ᱥᱮ? ᱦᱳᱭ, ᱤᱧᱟᱹᱜ ᱧᱩᱛᱩᱢ ᱫᱚ ᱥᱤᱢᱚᱞ ᱵᱟᱥᱠᱮ᱾ ᱟᱢᱤᱡ ᱢᱤᱫᱴᱟᱝ ᱢᱤᱥᱨᱟ ᱢᱮᱱᱟᱭ ᱛᱟᱢᱟ, ᱩᱱᱤᱭᱟᱜ ᱧᱩᱛᱩᱢ ᱫᱚ ᱥᱤᱞᱤ ᱥᱤᱛᱞᱤ ᱵᱟᱥᱠᱮ ᱥᱮ? ᱦᱮᱸ ᱫᱤᱫᱤᱢᱩᱱᱤ, ᱢᱮᱱᱠᱷᱟᱱ ᱟᱢ ᱫᱚᱢ ᱵᱟᱰᱟᱭ ᱠᱮᱫᱟ ᱪᱤᱠᱟᱹᱛᱮ? ᱦᱚᱞᱟ ᱛᱚ ᱢᱤᱥᱨᱟᱧᱟᱜ ᱧᱩᱛᱩᱢ ᱫᱚ ᱟᱢ ᱛᱚ ᱵᱟᱹᱧ ᱞᱟᱹᱭ ᱠᱟᱣᱟᱫ ᱢᱮᱭᱟ᱾ ᱡᱟᱦᱟᱸ ᱞᱮᱠᱟ ᱛᱮᱜᱮᱧ ᱵᱟᱰᱟᱭ ᱟᱠᱟᱫᱟ᱾ ᱟᱪᱪᱷᱟ, ᱥᱤᱥᱤᱨ ᱥᱤᱨᱡᱚᱱ ᱢᱮᱱᱛᱮ ᱢᱤᱫᱴᱟᱝ ᱯᱟᱛᱷᱟᱢ ᱥᱟᱠᱟᱢ ᱩᱰᱩᱠᱚᱜ ᱠᱟᱱᱟ, ᱚᱱᱟᱢ ᱧᱮᱞ ᱟᱠᱟᱫᱟ ᱥᱮ? ᱦᱳᱭ, ᱧᱮᱞ ᱟᱠᱟᱫᱟᱹᱧ᱾ ᱚᱱᱟ ᱯᱟᱛᱷᱟᱢ ᱥᱟᱠᱟᱢ ᱨᱮ ᱟᱢ ᱞᱟᱹᱜᱤᱫ ᱢᱤᱫᱴᱟᱝ ᱪᱤᱴᱷᱤ ᱥᱟᱠᱟᱢ ᱪᱷᱟᱯᱟ ᱟᱠᱟᱱᱟ᱾ ᱪᱤᱴᱷᱤ ᱫᱚ ᱚᱞ ᱟᱠᱟᱫᱟ ᱢᱤᱥᱨᱟᱢ ᱥᱤᱞᱤ ᱥᱤᱛᱟᱹᱞᱤ ᱵᱟᱥᱠᱮ᱾ ᱥᱤᱞᱤ ᱥᱤᱛᱟᱹᱞᱤ ᱤᱧ ᱪᱤᱴᱷᱤᱭ ᱚᱞ ᱠᱟᱣᱫᱤᱧᱟ, ᱚᱱᱟ ᱦᱚᱸ ᱯᱟᱛᱷᱟᱢ ᱥᱟᱠᱟᱢ ᱨᱮ? ᱫᱤᱫᱤᱢᱩᱱᱤ, ᱱᱟᱥᱮᱱᱟᱜ ᱮᱢ ᱩᱫᱩᱜ ᱠᱤᱧᱟ ᱫᱤᱫᱤᱢᱩᱱᱤ? ᱩᱫᱩᱜ ᱞᱟᱹᱜᱤᱫ ᱜᱮᱛᱚᱧ ᱯᱟᱸᱡᱟ ᱟᱹᱜᱩ ᱦᱚᱪᱚ ᱟᱠᱟᱫ ᱢᱮᱭᱟ᱾ ᱱᱮ᱾ ᱱᱮ᱾ ᱥᱤᱞᱤ ᱥᱤᱛᱟᱹᱞᱤ ᱵᱟᱥᱠᱮ, ᱦᱩᱨᱤᱰᱤ᱾ ᱦᱮᱸ ᱛᱚ, ᱦᱟᱯᱮ, ᱦᱟᱯᱮ ᱥᱮᱧ ᱯᱟᱲᱦᱟᱣ ᱜᱚᱫ ᱞᱮᱜᱮ᱾ ᱤᱧ ᱟᱭᱳ, ᱤᱧ ᱟᱭᱳ, ᱤᱧ ᱩᱭᱦᱟᱹᱨ ᱛᱮ ᱫᱟᱜ ᱫᱟᱠᱟᱭ ᱵᱟᱹᱜᱤ ᱠᱟᱫᱟ᱾ ᱵᱟᱝ, ᱵᱟᱝ, ᱟᱫᱚ ᱵᱟᱹᱧ ᱵᱤᱞᱚᱢᱟ᱾ ᱤᱧ ᱫᱚ ᱱᱤᱛ ᱜᱤᱧ ᱨᱩᱣᱟᱹᱲ ᱪᱟᱞᱟᱜᱼᱟ, ᱱᱤᱛ ᱜᱤᱧ ᱨᱩᱣᱟᱹᱲ ᱪᱟᱞᱟᱜᱼᱟ ᱤᱧ ᱫᱚ᱾ ᱦᱟᱯᱮ, ᱦᱟᱯᱮ, ᱛᱤᱸᱜᱩ ᱞᱮᱱ ᱢᱮ᱾ ᱵᱟᱝ ᱫᱤᱫᱤᱢᱩᱱᱤ, ᱤᱧᱟᱹᱜ ᱫᱚ ᱮᱠᱟᱞ ᱵᱤᱞᱚᱢ ᱵᱟᱝ ᱜᱟᱱᱚᱜ ᱛᱤᱧᱟ᱾ ᱤᱧ ᱫᱚ ᱱᱤᱛ ᱜᱮ ᱤᱧ ᱟᱭᱳ ᱴᱷᱮᱱ ᱧᱤᱨ ᱪᱟᱞᱟᱜ ᱦᱩᱭᱩᱜ ᱛᱤᱧᱟ ᱫᱤᱫᱤᱢᱩᱱᱤ᱾ ᱤᱧ ᱠᱷᱟᱹᱛᱤᱨ ᱛᱮ ᱤᱧ ᱟᱭᱳ ᱫᱚ ᱫᱟᱜ ᱫᱟᱠᱟᱭ ᱵᱟᱹᱜᱤ ᱠᱟᱫᱟ᱾ ᱱᱤᱛ ᱜᱮ ᱪᱟᱞᱟᱜ ᱮᱢ ᱞᱟᱹᱭᱮᱫ ᱫᱚ, ᱩᱱ ᱥᱟᱺᱜᱤᱧ ᱦᱚᱨ ᱫᱚ ᱪᱤᱠᱟᱹᱛᱮᱢ ᱪᱟᱞᱟᱣ ᱜᱚᱫᱚᱜᱼᱟ? ᱪᱤᱠᱟᱹᱛᱮ ᱢᱟᱱᱮ? ᱫᱟᱹᱲ ᱟᱛᱮᱧ ᱪᱟᱞᱟᱜᱼᱟ ᱫᱤᱫᱤᱢᱩᱱᱤ, ᱫᱟᱹᱲ ᱟᱛᱮᱧ ᱪᱟᱞᱟᱜᱼᱟ᱾ ᱫᱟᱹᱲ ᱟᱛᱮᱢ ᱥᱮᱱ ᱫᱟᱲᱮᱭᱟᱜᱼᱟ ᱩᱱ ᱥᱟᱺᱜᱤᱧ ᱦᱚᱨ? ᱦᱮᱸ ᱫᱤᱫᱤᱢᱩᱱᱤ, ᱪᱟᱞᱟᱜ ᱟᱹᱧ᱾ ᱵᱟᱝ, ᱚᱱᱠᱟ ᱠᱟᱛᱮ ᱫᱚ ᱵᱟᱹᱧ ᱪᱟᱞᱟᱣ ᱦᱚᱪᱚ ᱟᱢᱟ᱾ ᱦᱤᱨᱚᱱ, ᱪᱚᱞᱚ ᱱᱩᱭ ᱵᱟᱹᱵᱩ ᱜᱤᱫᱽᱨᱟᱹ ᱟᱞᱮ ᱚᱲᱟᱜ ᱛᱮ ᱤᱫᱤᱭᱮᱢ ᱟᱨ ᱛᱩᱯᱩ ᱯᱷᱟᱨᱪᱟ ᱠᱟᱛᱮ ᱡᱚᱢ ᱦᱚᱪᱚᱭᱮᱢ ᱟᱨ ᱛᱟᱨᱟᱥᱤᱧ ᱨᱮᱭᱟᱜ ᱵᱟᱥ ᱛᱮ ᱟᱠᱚ ᱚᱲᱟᱜ ᱤᱫᱤ ᱦᱚᱴᱚ ᱠᱟᱭ ᱦᱩᱭᱩᱜ ᱛᱟᱢᱟ᱾ ᱢᱮᱱᱠᱷᱟᱱ ᱫᱤᱫᱤᱢᱩᱱᱤ, ᱚᱱᱛᱮ ᱤᱧ ᱟᱭᱳ ᱡᱩᱫᱤ ᱡᱟᱦᱟᱸ ᱪᱤᱠᱟᱹ ᱫᱤᱫᱤᱢᱩᱱᱤ? ᱟᱢᱟᱜ ᱚᱱᱟ ᱠᱩᱠᱞᱤ ᱨᱮᱱᱟᱜ ᱛᱮᱞᱟ ᱫᱚ ᱠᱤ ᱤᱧ ᱴᱷᱮᱱ ᱥᱮ ᱟᱢ ᱴᱷᱮᱱ? ᱦᱤᱨᱚᱱ, ᱪᱚᱞᱚ ᱤᱫᱤᱭᱮᱢ᱾ ᱤᱠᱟᱹ ᱠᱟᱹᱧ ᱢᱮ ᱫᱤᱫᱤᱢᱩᱱᱤ᱾ ᱟᱪᱪᱷᱟ, ᱱᱤᱛ ᱠᱤ ᱟᱞᱮ ᱥᱮᱫ ᱪᱟᱞᱟᱜ ᱵᱟᱥ ᱵᱟᱹᱱᱩᱜᱼᱟ? ᱵᱟᱥ ᱛᱚ ᱢᱮᱱᱟᱜᱼᱟ, ᱢᱮᱱᱠᱷᱟᱱ ᱪᱟᱞᱟᱜ ᱵᱷᱟᱲᱟ ᱠᱤ ᱢᱮᱱᱟᱜ ᱛᱟᱢᱟ? ᱪᱟᱞᱟᱜ ᱵᱷᱟᱲᱟ? ᱫᱤᱫᱤᱢᱩᱱᱤ, ᱚᱱᱟ ᱛᱚ ᱵᱟᱹᱱᱩᱜ ᱛᱤᱧᱟᱹ᱾ ᱛᱟᱦᱞᱮ ᱪᱤᱠᱟᱹᱛᱮᱢ ᱪᱟᱞᱟᱜᱼᱟ? ᱵᱷᱟᱲᱟ ᱴᱟᱠᱟ ᱛᱚ ᱡᱚᱜᱟᱲᱟᱢ ᱦᱩᱭᱩᱜᱼᱟ᱾ ᱫᱤᱫᱤᱢᱩᱱᱤ, ᱡᱟᱦᱟᱸ ᱠᱷᱚᱱ ᱜᱮ ᱵᱷᱟᱲᱟ ᱴᱟᱠᱟ ᱫᱚᱢ ᱡᱚᱜᱟᱲᱟᱹᱧ ᱠᱷᱟᱱ, ᱚᱱᱟ ᱫᱚᱧ ᱨᱩᱣᱟᱹᱲ ᱦᱚᱴᱚ ᱠᱮᱛᱟᱢᱟ ᱫᱤᱫᱤᱢᱩᱱᱤ᱾ ᱤᱧ ᱟᱭᱳᱣᱟᱜ ᱫᱚᱥᱟ ᱵᱟᱲᱟᱭ ᱠᱟᱛᱮ ᱡᱤᱣᱤ ᱥᱟᱱᱟᱢ ᱪᱷᱟᱴᱯᱟᱴᱟᱜ ᱠᱟᱱ ᱛᱤᱧᱟᱹ ᱫᱤᱫᱤᱢᱩᱱᱤ, ᱡᱤᱣᱤ ᱥᱟᱱᱟᱢ ᱪᱷᱟᱴᱯᱟᱴᱟᱜ ᱠᱟᱱ ᱛᱤᱧᱟᱹ᱾ ᱦᱮᱸ, ᱫᱚᱥᱟ ᱫᱚ ᱮᱱᱠᱷᱟᱱ ᱟᱹᱰᱤ ᱠᱩᱪᱤᱛ ᱜᱚᱫ ᱟᱠᱟᱱᱟ ᱦᱤᱨᱚᱱ᱾ ᱟᱨ 10 ᱴᱤᱲᱤᱡ ᱛᱟᱭᱚᱢ ᱜᱮ ᱢᱤᱫᱴᱟᱝ ᱵᱟᱥ ᱜᱟᱹᱰᱤ ᱢᱮᱱᱟᱜᱼᱟ, ᱚᱱᱟ ᱜᱟᱹᱰᱤ ᱛᱮᱜᱮ ᱪᱚᱞᱚ ᱤᱫᱤ ᱦᱚᱴᱚ ᱠᱟᱭ ᱢᱮ᱾ ᱪᱚᱞᱚ ᱮᱱᱠᱷᱟᱱ ᱵᱟᱥ ᱨᱮᱧ ᱫᱮᱡ ᱦᱚᱴᱚ ᱠᱟᱵᱤᱱ ᱜᱮ, ᱪᱚᱞᱚ᱾ ᱵᱟᱵᱟ ᱜᱚ, ᱵᱟᱵᱟ ᱜᱚ, ᱛᱟᱹᱭ ᱛᱚ, ᱤᱧ ᱵᱟᱵᱟ ᱫᱚ ᱚᱠᱟ ᱜᱚᱫ ᱱᱟ? ᱵᱟᱵᱟ? ᱩᱱᱟᱹᱜ ᱦᱟᱠᱟ ᱪᱟᱠᱟᱣ ᱪᱮᱫᱟᱜ ᱮᱢ ᱦᱚᱦᱚᱣᱟᱹᱧ ᱠᱟᱱᱟ ᱵᱤᱴᱤ? ᱵᱟᱵᱟ ᱜᱚ, ᱥᱤᱢᱚᱞ ᱫᱟᱫᱟ ᱦᱤᱡᱩᱜ ᱠᱟᱱᱟ ᱵᱟᱵᱟ᱾ ᱦᱮᱸ? ᱦᱤᱡᱩᱜ ᱠᱟᱱᱟᱭ? ᱦᱮᱸ ᱵᱟ, ᱮᱠᱫᱚᱢ ᱥᱤᱢᱚᱞ ᱫᱟᱫᱟ ᱜᱮ᱾ ᱟᱨ ᱢᱤᱫ ᱦᱚᱲ ᱚᱠᱚᱭ ᱪᱚ ᱩᱱᱤ ᱥᱚᱸᱜᱮ ᱛᱮ ᱦᱤᱡᱩᱜ ᱠᱟᱱᱟᱭ᱾ ᱟᱢ ᱫᱚ ᱚᱠᱟᱨᱮᱢ ᱧᱮᱞ ᱠᱮᱫ ᱠᱤᱱᱟ ᱵᱤᱴᱤ? ᱦᱮᱸ ᱵᱟ, ᱟᱵᱚ ᱵᱟᱸᱫᱮᱞᱟᱭ ᱟᱦᱟᱨ ᱟᱦᱟᱨ ᱛᱮᱠᱤᱱ ᱦᱤᱡᱩᱜ ᱠᱟᱱᱟ᱾ ᱢᱤᱫ ᱦᱚᱲ ᱫᱚ ᱮᱠᱫᱚᱢ ᱥᱤᱢᱚᱞ ᱫᱟᱫᱟ ᱜᱮ ᱠᱟᱱᱟᱭ᱾ ᱥᱚᱝᱥᱟᱨ ᱫᱚ ᱮᱱᱠᱷᱟᱱ ᱡᱮᱣᱮᱫ ᱨᱩᱣᱟᱹᱲ ᱮᱱᱟ ᱵᱤᱴᱤ᱾ ᱵᱤᱴᱤ, ᱟᱢ ᱫᱚ ᱫᱳ ᱟᱢ ᱟᱭᱳ ᱴᱷᱮᱱ ᱪᱟᱞᱟᱜ ᱢᱮ᱾ ᱦᱮᱸ, ᱟᱨ ᱰᱟᱠᱛᱟᱨᱮ ᱞᱟᱹᱭ ᱟᱠᱟᱫᱟ, ᱟᱢ ᱟᱭᱳ ᱫᱚ ᱟᱡᱛᱮ ᱵᱟᱭ ᱵᱮᱨᱮᱫ ᱞᱮᱱᱠᱷᱟᱱ ᱟᱞᱚᱯᱮ ᱵᱮᱨᱮᱫᱮᱭᱟ᱾ ᱥᱤᱢᱚᱞ ᱦᱮᱡ ᱥᱮᱴᱮᱨ ᱞᱮᱱ ᱨᱮᱦᱚᱸ ᱵᱟᱝ, ᱦᱮᱸ ᱥᱮ? ᱦᱳᱭ ᱵᱟ, ᱵᱟᱹᱧ ᱵᱮᱨᱮᱫᱮᱭᱟ᱾ ᱥᱤᱢᱚᱞ ᱫᱟᱫᱟ ᱦᱚᱸ ᱵᱟᱹᱧ ᱵᱮᱨᱮᱫ ᱦᱚᱪᱚ ᱟᱭᱟ᱾ ᱦᱳᱭ ᱵᱤᱴᱤ᱾ ᱵᱟᱵᱟ᱾ ᱪᱮᱫ ᱵᱤᱴᱤ? ᱤᱧᱟᱜ ᱢᱤᱫᱴᱟᱝ ᱠᱟᱛᱷᱟ ᱵᱟᱢ ᱫᱚᱦᱚᱭ ᱛᱤᱧᱟ ᱵᱟᱵᱟ? ᱪᱮᱫ ᱠᱟᱛᱷᱟ ᱵᱤᱴᱤ? ᱠᱟᱛᱷᱟ ᱫᱚ ᱦᱩᱭᱩᱜ ᱠᱟᱱᱟ, ᱥᱤᱢᱚᱞ ᱫᱟᱫᱟ ᱫᱚ ᱛᱮᱦᱮᱧ ᱫᱚ ᱮᱠᱟᱞ ᱟᱞᱚᱢ ᱨᱚᱦᱮᱫᱮᱭᱟ ᱵᱟᱵᱟ᱾ ᱚᱱᱟ ᱠᱤ ᱟᱨᱦᱚᱸ ᱞᱟᱹᱭᱟᱹᱧ ᱦᱩᱭᱩᱜ ᱛᱟᱢᱟ ᱵᱤᱴᱤ? ᱮᱱᱦᱚᱸ ᱡᱚᱠᱷᱚᱱ ᱦᱤᱸᱫᱤᱡ ᱮᱢ ᱟᱴᱠᱟᱨᱮᱫ ᱠᱟᱱᱟ, ᱮᱱᱠᱷᱟᱱ ᱠᱟᱛᱷᱟᱧ ᱮᱢᱟᱢ ᱠᱟᱱᱟ ᱢᱤᱨᱩ, ᱛᱮᱦᱮᱧ ᱫᱚ ᱮᱠᱟᱞ ᱵᱟᱹᱧ ᱨᱚᱦᱮᱫᱮᱭᱟ᱾ ᱳ ᱦᱮᱸ, ᱩᱱᱠᱤᱱ ᱛᱚᱨᱟ ᱥᱤᱢᱚᱞ ᱛᱟᱹᱠᱤᱱ ᱠᱤᱱ ᱦᱤᱡᱩᱜ ᱠᱟᱱᱟ᱾ ᱵᱤᱴᱤ, ᱫᱳ ᱟᱢ ᱫᱚ ᱟᱢ ᱟᱭᱳ ᱴᱷᱮᱱ ᱪᱟᱞᱟᱜ ᱢᱮ ᱫᱳ᱾ ᱦᱳᱭ ᱵᱟ᱾ ᱜᱚᱸᱥᱟᱭ, ᱢᱟᱨᱟᱝ ᱵᱩᱨᱩ, ᱡᱟᱦᱮᱨ ᱟᱭᱳ, ᱟᱹᱰᱤ ᱢᱟᱨᱟᱝ ᱫᱩᱠ ᱫᱩᱨᱤᱭᱟ ᱠᱷᱚᱱ ᱵᱮᱱ ᱵᱟᱧᱪᱟᱣ ᱠᱤᱫᱤᱧᱟ ᱜᱚᱸᱥᱟᱭ᱾ ᱵᱟᱵᱟ, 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 ᱵᱟᱵᱟ ᱜᱚ, ᱟᱢᱟᱜ ᱡᱟᱸᱜᱟ ᱡᱚᱴᱮᱫ ᱠᱟᱛᱮ ᱤᱠᱟᱹᱧ ᱠᱚᱭ ᱠᱟᱱᱟ ᱵᱟᱵᱟ᱾ ᱢᱟᱯᱷ ᱠᱤᱫᱤᱧ ᱵᱟᱵᱟ, ᱵᱟᱵᱟ ᱜᱚ, ᱢᱮᱫ ᱫᱟᱜ ᱡᱚᱨᱚᱜ ᱠᱟᱱ ᱛᱟᱢᱟ ᱵᱟᱵᱟ᱾ ᱵᱟᱵᱟ, ᱥᱟᱹᱨᱤ ᱠᱟᱛᱷᱟᱧ ᱞᱟᱹᱭ ᱫᱟ ᱵᱟᱵᱟ᱾ ᱟᱢᱟᱜ ᱠᱟᱛᱷᱟ ᱫᱤᱥᱟᱹ ᱠᱟᱛᱮ, ᱟᱵᱚ ᱚᱲᱟᱜ ᱨᱮᱱᱟᱜ ᱢᱟᱹᱱ ᱢᱚᱦᱚᱛ ᱫᱤᱥᱟᱹ ᱠᱟᱛᱮ, ᱯᱟᱥ ᱞᱟᱹᱜᱤᱫ ᱛᱮ ᱥᱤᱧ ᱧᱤᱫᱟᱹᱧ ᱯᱟᱲᱦᱟᱣ ᱠᱟᱱᱟ ᱵᱟᱵᱟ᱾ ᱞᱟᱹᱭ ᱠᱤᱧᱟᱢ ᱵᱟᱵᱟ, ᱟᱫᱚ ᱪᱮᱫ ᱦᱩᱭᱩᱜ ᱛᱤᱧᱟᱹ ᱱᱚᱣᱟ ᱫᱷᱟᱹᱨᱛᱤ ᱨᱮ ᱵᱟᱧᱪᱟᱣ ᱛᱟᱦᱮᱸ ᱠᱟᱛᱮ? ᱵᱟᱵᱟ, ᱵᱟᱵᱟ, ᱵᱟᱵᱟ ᱥᱤᱢᱚᱞ᱾ ᱵᱟᱵᱟ᱾ ᱤᱧᱟᱹᱜ ᱜᱮ ᱵᱷᱩᱞ ᱦᱩᱭ ᱟᱠᱟᱱᱟ ᱵᱟᱹᱵᱩ᱾ ᱟᱢᱟᱜ ᱜᱤᱫᱽᱨᱟᱹ ᱵᱤᱫᱟᱹᱞ ᱨᱮ ᱴᱷᱤᱠ ᱥᱟᱺᱦᱤᱡ ᱯᱟᱲᱦᱟᱜ ᱨᱮᱱᱟᱜ ᱫᱟᱣ ᱵᱟᱹᱧ ᱮᱢ ᱫᱟᱲᱮ ᱠᱟᱣᱟᱫ ᱢᱮᱭᱟ ᱵᱟᱹᱵᱩ᱾ ᱟᱢᱟᱜ ᱜᱤᱫᱽᱨᱟᱹ ᱵᱤᱫᱟᱹᱞ ᱨᱮ ᱟᱹᱰᱤ ᱦᱟᱞᱞᱟ ᱠᱚ ᱵᱟᱹᱧ ᱮᱢ ᱫᱟᱲᱮ ᱠᱟᱣᱟᱫ ᱢᱮᱭᱟ ᱚᱲᱟᱜ ᱫᱩᱣᱟᱹᱨ, ᱵᱟᱹᱧ ᱮᱢ ᱫᱟᱲᱮ ᱠᱟᱣᱟᱫ ᱢᱮᱭᱟ ᱯᱚᱲᱦᱚᱱ ᱰᱚᱜᱚᱨ, ᱯᱩᱛᱷᱤ ᱦᱚᱸ ᱵᱟᱹᱧ ᱠᱤᱨᱤᱧ ᱫᱟᱲᱮ ᱠᱟᱣᱟᱫ ᱢᱮᱭᱟ ᱚᱠᱛᱚ ᱨᱮ᱾ ᱚᱱᱟᱜᱮ ᱦᱤᱥᱟᱹᱵ ᱦᱤᱥᱟᱹᱵ ᱛᱮ ᱤᱧᱟᱹᱜ ᱵᱷᱩᱞᱤᱧ ᱦᱤᱥᱟᱹᱵ ᱧᱟᱢ ᱠᱮᱫ ᱛᱤᱧᱟᱹ ᱵᱮᱴᱟ᱾ ᱵᱟᱵᱟ᱾ ᱵᱮᱴᱟ, ᱨᱩᱣᱟᱹᱲ ᱮᱱ ᱛᱤᱧᱟᱢ ᱵᱮᱴᱟ᱾ ᱤᱠᱟᱹ ᱠᱟᱹᱧ ᱢᱮ, ᱤᱠᱟᱹ ᱠᱟᱹᱧ ᱢᱮ᱾ ᱮᱠᱮᱱ ᱵᱟᱵᱟ ᱨᱚᱦᱮᱫ ᱜᱤᱧ ᱵᱚᱛᱚᱨ ᱟᱫᱟ᱾ ᱟᱢᱟᱜ ᱠᱟᱛᱷᱟ ᱫᱚ ᱮᱠᱟᱞ ᱵᱟᱹᱧ ᱩᱭᱦᱟᱹᱨ ᱠᱟᱫᱟ᱾ ᱟᱢᱟᱜ ᱠᱟᱛᱷᱟ ᱫᱚ ᱮᱠᱟᱞ ᱵᱟᱹᱧ ᱩᱭᱦᱟᱹᱨ ᱠᱟᱫᱟ᱾ ᱟᱢᱟᱜ ᱠᱟᱛᱷᱟ ᱩᱭᱦᱟᱹᱨ ᱛᱤᱭᱳᱜ ᱞᱮᱠᱷᱟᱱ ᱚᱱᱠᱟ ᱠᱟᱛᱮ ᱫᱚ ᱪᱤᱠᱟᱹ ᱠᱟᱛᱮ ᱜᱤᱧ ᱛᱟᱦᱮᱸ ᱫᱟᱲᱮᱭᱟᱜ ᱠᱟᱱᱟ ᱵᱮᱴᱟ? ᱟᱢ ᱠᱷᱟᱹᱛᱤᱨ ᱛᱮ ᱥᱚᱝᱥᱟᱨ ᱥᱟᱱᱟᱢ ᱜᱮ ᱢᱩᱞᱤᱱ ᱪᱟᱵᱟᱭᱮᱱᱟ᱾ ᱚᱱᱟ ᱫᱚ ᱪᱤᱠᱟᱹ ᱵᱩᱡᱷᱟᱹᱜᱼᱟ ᱵᱮᱴᱟ? ᱱᱚᱜᱼᱚᱭ ᱛᱚ, ᱛᱤᱥ ᱦᱚᱸ ᱚᱦᱚᱧ ᱨᱩᱣᱟᱹᱲᱮᱫ ᱠᱚᱣᱟ ᱟᱭᱳ, ᱛᱤᱥ ᱦᱚᱸ ᱚᱦᱚᱧ ᱨᱩᱣᱟᱹᱲᱮᱫ ᱠᱚᱣᱟ᱾ ᱡᱩᱫᱤ ᱥᱤᱞᱤ ᱢᱟᱹᱭᱟᱜ ᱪᱤᱴᱷᱤ ᱥᱟᱠᱟᱢ ᱵᱟᱹᱧ ᱧᱟᱢ ᱠᱮᱭᱟ ᱟᱭᱳ᱾ ᱥᱤᱞᱤ ᱥᱤᱥᱤᱞᱤᱭᱟᱜ ᱪᱤᱴᱷᱤ ᱥᱟᱠᱟᱢ? ᱦᱮᱸ, ᱱᱚᱜᱼᱚᱭ ᱧᱮᱞ ᱢᱮ, ᱥᱤᱥᱤᱨ ᱥᱤᱨᱡᱚᱱ ᱯᱟᱛᱷᱟᱢ ᱥᱟᱠᱟᱢ ᱨᱮ᱾ ᱦᱮᱸ ᱭᱳ, ᱥᱤᱢᱚᱞ ᱫᱟᱫᱟ ᱞᱟᱹᱜᱤᱫ ᱥᱤᱥᱤᱨ ᱥᱤᱨᱡᱚᱱ ᱯᱟᱛᱷᱟᱢ ᱥᱟᱠᱟᱢ ᱮ ᱪᱷᱟᱯᱟ ᱦᱚᱪᱚ ᱞᱮᱫᱟ ᱭᱳ᱾ ᱚᱱᱟ ᱪᱤᱴᱷᱤ ᱥᱟᱠᱟᱢ ᱧᱟᱢ ᱛᱚᱨᱟ ᱜᱮᱛᱚᱧ ᱫᱟᱹᱲ ᱦᱮᱡ ᱟᱠᱟᱱᱟ ᱭᱳ᱾ ᱚᱱᱟ ᱪᱤᱴᱷᱤ ᱥᱟᱠᱟᱢ ᱧᱟᱢ ᱠᱟᱛᱮ ᱜᱮᱛᱚᱧ ᱫᱟᱹᱲ ᱦᱮᱡ ᱟᱠᱟᱱᱟ ᱭᱳ᱾ ᱟᱭᱳ ᱜᱚ, ᱟᱹᱜᱩ ᱦᱚᱴᱚ ᱠᱟᱹᱧ ᱠᱟᱱᱟᱭ ᱤᱧᱤᱡ ᱫᱚ ᱩᱱᱤ ᱯᱮᱲᱟ ᱵᱚᱭᱦᱟ ᱜᱮ᱾ ᱦᱳᱭ ᱯᱮᱲᱟ ᱟᱭᱳ, ᱢᱟ ᱡᱚᱦᱟᱨ᱾ ᱡᱮᱞᱮᱧ ᱡᱤᱣᱤᱣᱟᱱ ᱵᱟᱲᱮ ᱦᱩᱭᱩᱜ ᱢᱮ ᱯᱮᱲᱟ ᱵᱟᱹᱵᱩ᱾ ᱯᱮᱲᱟ ᱵᱟᱵᱟ᱾ ᱦᱳᱭ ᱯᱮᱲᱟ ᱵᱟᱹᱵᱩ, ᱢᱟ ᱡᱚᱦᱟᱨ᱾ ᱡᱮᱞᱮᱧ ᱡᱤᱣᱤᱣᱟᱱ ᱵᱟᱲᱮ ᱦᱩᱭᱩᱜ ᱢᱮ᱾ ᱤᱧᱟᱜ ᱡᱚᱦᱟᱨ ᱦᱚᱸ ᱢᱟ ᱟᱛᱟᱝ ᱛᱤᱧᱟ ᱯᱮᱲᱟ ᱫᱟᱫᱟ᱾ ᱯᱮᱲᱟ ᱫᱟᱫᱟ, ᱟᱢᱟᱜ ᱱᱚᱣᱟ ᱨᱤᱱ ᱫᱚ ᱵᱟᱝ ᱦᱟᱞᱟ ᱞᱮᱠᱟᱱᱟᱜ ᱜᱮ ᱠᱟᱱᱟ᱾ ᱵᱟᱝᱟ ᱯᱮᱲᱟ ᱵᱩᱦᱤᱱ, ᱱᱚᱣᱟ ᱧᱟᱯᱟᱢ ᱨᱩᱣᱟᱹᱲ ᱫᱚ ᱟᱞᱮ ᱥᱠᱩᱞ ᱨᱤᱱᱤᱡ ᱢᱤᱫ ᱫᱤᱫᱤᱢᱩᱱᱤ ᱦᱚᱛᱮ ᱛᱮᱜᱮ᱾ ᱵᱤᱴᱤ, ᱟᱢᱟᱜ ᱪᱤᱴᱷᱤ ᱥᱟᱠᱟᱢ ᱟᱸᱡᱚᱢ ᱥᱟᱱᱟᱧ ᱠᱟᱱᱟ᱾ ᱢᱟᱥᱮ ᱯᱟᱲᱦᱟᱣ ᱢᱮ, ᱪᱮᱫ ᱮᱢ ᱪᱷᱟᱯᱟ ᱦᱚᱪᱚ ᱞᱮᱫ? ᱦᱳᱭ ᱵᱟ, ᱮᱱᱠᱷᱟᱱᱤᱧ ᱯᱟᱲᱦᱟᱣ ᱟᱢ ᱠᱟᱱᱟ᱾ ᱥᱤᱢᱚᱞ ᱫᱟ, ᱥᱤᱥᱤᱨ ᱥᱤᱥᱤᱨ ᱯᱟᱛᱷᱟᱢ ᱥᱟᱠᱟᱢ ᱛᱟᱞᱟᱛᱮ ᱪᱤᱴᱷᱤᱧ ᱠᱩᱞᱟᱢ ᱠᱟᱱᱟ᱾ ᱡᱩᱫᱤᱢ ᱧᱟᱢ ᱛᱤᱭᱳᱜᱟ, ᱯᱟᱲᱦᱟᱣ ᱢᱩᱪᱟᱹᱫ ᱥᱟᱶᱛᱮ ᱚᱲᱟᱜ ᱮᱢ ᱨᱩᱣᱟᱹᱲ ᱦᱤᱡᱩᱜᱼᱟ᱾ ᱪᱮᱫᱟᱜ ᱵᱟᱝᱢᱟ ᱟᱢ ᱩᱭᱦᱟᱹᱨ ᱛᱮ ᱭᱩ ᱫᱚ ᱫᱟᱜ ᱫᱟᱠᱟᱭ ᱵᱟᱹᱜᱤ ᱟᱠᱟᱫᱟ᱾ ᱡᱩᱫᱤ ᱞᱚᱜᱚᱱ ᱵᱟᱢ ᱨᱩᱣᱟᱹᱲ ᱦᱤᱡᱩᱜᱼᱟ, ᱛᱚᱵᱮ ᱠᱷᱟᱱ ᱭᱩ ᱫᱚ ᱡᱟᱭᱡᱩᱜᱽ ᱞᱟᱹᱜᱤᱫ ᱵᱚᱱ ᱟᱫᱮᱭᱟ᱾ ᱵᱟᱵᱟ ᱦᱚᱸ ᱠᱟᱛᱷᱟᱭ ᱮᱢ ᱟᱠᱟᱫᱟ, ᱟᱫᱚ ᱛᱤᱥ ᱦᱚᱸ ᱵᱟᱭ ᱨᱚᱦᱮᱫ ᱢᱮᱭᱟ᱾ ᱫᱟᱫᱟ ᱵᱷᱟᱹᱭ, ᱢᱟ ᱮᱱᱠᱷᱟᱱ ᱟᱢᱟᱜ ᱠᱚᱭᱚᱜ ᱨᱤᱧ ᱛᱟᱦᱮᱸᱭᱮᱱᱟ᱾ ᱤᱧ ᱫᱚ ᱟᱢᱤᱡ ᱢᱤᱥᱨᱟ ᱥᱤᱞᱤ ᱥᱤᱥᱤᱞᱤ᱾ ᱵᱟᱵᱟ ᱥᱤᱢᱚᱞ, ᱵᱟᱵᱟ, ᱵᱟᱹᱵᱩ, ᱵᱟᱹᱵᱩ, ᱯᱟᱛᱷᱟᱢ ᱥᱟᱠᱟᱢ ᱨᱮᱱᱟᱜ ᱜᱚᱱᱚᱝ ᱡᱮ ᱱᱩᱱᱟᱹᱜᱼᱟ, ᱱᱚᱣᱟ ᱫᱚ ᱛᱤᱦᱤᱧ ᱟᱱᱟᱧ ᱵᱩᱡᱷᱟᱹᱣ ᱧᱟᱢ ᱠᱮᱫᱟ ᱵᱟᱵᱟ, ᱛᱤᱦᱤᱧ ᱟᱱᱟᱧ ᱵᱩᱡᱷᱟᱹᱣ ᱧᱟᱢ ᱠᱮᱫᱟ᱾ ᱵᱤᱴᱤ᱾ ᱪᱮᱫ ᱵᱟ? ᱫᱳ, ᱪᱮᱫ ᱠᱚ ᱢᱮᱱᱟᱜᱼᱟ ᱢᱟᱲᱟᱝ ᱧᱮᱞ ᱢᱮ᱾ ᱡᱟᱹᱱᱤᱡ ᱪᱮᱫ ᱦᱚᱸ ᱵᱟᱹᱠᱤᱱ ᱡᱚᱢ ᱟᱠᱟᱫᱟ᱾ ᱦᱳᱭ ᱵᱟ, ᱮᱱᱠᱷᱟᱱᱤᱧ ᱪᱟᱞᱟᱜ ᱠᱟᱱᱟ᱾ ᱫᱟᱫᱟ᱾ ᱦᱮᱸ ᱢᱟᱹᱭ᱾ ᱫᱮᱞᱟ ᱭᱩ ᱥᱟᱵᱮ ᱢᱮ᱾ ᱦᱳᱭ ᱢᱟᱹᱭ᱾ ᱥᱟᱵᱮ ᱠᱟᱹᱱᱟᱹᱧ᱾ ᱯᱮᱲᱟ ᱵᱟᱹᱵᱩ, ᱟᱢ ᱯᱮᱲᱟ ᱟᱭᱳ ᱫᱚ ᱟᱹᱰᱤ ᱞᱟᱸᱜᱟ ᱜᱮᱭᱟ᱾ ᱦᱳᱭ᱾ ᱟᱢ ᱦᱚᱸ ᱥᱟᱵ ᱜᱚᱲᱚ ᱟᱹᱠᱤᱱ ᱢᱮ ᱢᱟ᱾ ᱥᱟᱵᱮ ᱠᱟᱹᱱᱟᱹᱧ᱾ ᱦᱳᱭ ᱵᱟᱹᱵᱩ᱾ ᱭᱳ, ᱪᱚᱞᱚ ᱭᱳ, ᱚᱲᱟᱜ ᱨᱮ ᱜᱤᱛᱤᱡ ᱠᱚᱜ ᱢᱮ ᱭᱳ, ᱪᱚᱞᱚ᱾ ᱦᱳᱭ ᱵᱮᱴᱟ, ᱪᱚᱞᱚ᱾ ᱥᱤᱥᱤᱨ ᱥᱤᱨᱤᱡᱚᱞ, ᱥᱤᱥᱤᱨ ᱥᱤᱨᱤᱡᱚᱞ ᱯᱟᱛᱷᱟᱢ ᱥᱟᱠᱟᱢ ᱵᱟᱝ ᱛᱟᱦᱮᱸ ᱞᱮᱱᱠᱷᱟᱱ ᱡᱟᱹᱱᱤᱡ ᱠᱷᱟᱱ ᱥᱤᱢᱮᱞ ᱫᱚ ᱚᱦᱚᱧ ᱧᱟᱢ ᱨᱩᱣᱟᱹᱲ ᱠᱮᱭᱟ᱾ ᱥᱚᱱᱮᱜᱚᱲ ᱥᱚᱱᱚᱛ ᱥᱚᱝᱥᱟᱨ ᱥᱟᱱᱟᱢ ᱨᱟᱹᱯᱩᱫ ᱪᱷᱤᱱ ᱪᱷᱟᱹᱛᱩ ᱩᱛᱟᱹᱨ ᱠᱚᱜ ᱛᱤᱧᱟᱹ᱾ ᱢᱮᱱᱠᱷᱟᱱ ᱛᱤᱸᱜᱩ ᱨᱩᱣᱟᱹᱲ ᱠᱮᱫ ᱛᱤᱧᱟᱹᱭ ᱥᱤᱥᱤᱨ ᱥᱤᱨᱤᱡᱚᱞ ᱯᱟᱛᱷᱟᱢ ᱥᱟᱠᱟᱢ᱾ ᱢᱤᱫᱴᱟᱝ ᱯᱟᱛᱷᱟᱢ ᱥᱟᱠᱟᱢ ᱠᱮᱨᱟ ᱪᱤᱴᱷᱤ ᱥᱟᱠᱟᱢ ᱨᱮᱭᱟᱜ ᱜᱚᱱᱚᱝ ᱫᱚ ᱥᱟᱹᱨᱤᱜᱮ ᱱᱩᱱᱟᱹᱜᱼᱟ? ᱜᱟᱭᱟᱱ ᱥᱟᱠᱟᱢ ᱠᱮᱨᱟ ᱜᱚᱱᱚᱝ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱥᱚᱵᱟᱱ, ᱵᱷᱟᱥᱠᱚᱨ ᱪᱚᱱᱫᱨᱚ ᱥᱚᱨᱮᱱ, ᱵᱟᱨᱤᱱ, ᱨᱟᱵᱚᱱ ᱵᱟᱥᱠᱮ, ᱥᱤᱢᱩᱞ, ᱥᱟᱱᱛᱤᱢᱚᱭ ᱦᱟᱸᱥᱫᱟ, ᱦᱤᱨᱚᱱ, ᱥᱩᱥᱤᱞ ᱦᱮᱢᱵᱨᱚᱢ, ᱥᱤᱢᱚᱞ ᱟᱯᱟᱛ, ᱵᱚᱫᱚᱱ ᱴᱩᱰᱩ, ᱥᱤᱢᱚᱞ ᱮᱸᱜᱟᱛ, ᱢᱤᱱᱟᱠᱠᱷᱤ ᱥᱚᱨᱮᱱ, ᱫᱤᱫᱤᱢᱩᱱᱤ, ᱥᱩᱢᱤᱢᱩᱱᱤ ᱢᱟᱨᱰᱤ ᱟᱨ ᱥᱤᱞᱤ ᱥᱤᱛᱞᱤ ᱥᱩᱥᱤᱞᱟ ᱴᱩᱰᱩ᱾ ᱚᱞ ᱟᱨ ᱥᱟᱯᱲᱟᱣ ᱟᱠᱟᱫᱟᱭ ᱡᱚᱫᱩᱱᱟᱛᱷ ᱴᱩᱰᱩ, ᱥᱟᱰᱮ ᱡᱚᱲᱟᱣ ᱨᱮᱫᱚ ᱨᱟᱵᱚᱱ ᱵᱟᱥᱠᱮ᱾